ᱱᱚᱣᱟ ᱡᱚ ᱟᱥᱮᱠᱟ ᱨᱮᱱᱟᱜ ᱠᱟᱛᱷᱟ ᱵᱤᱱ ᱢᱮᱱ ᱠᱮᱜᱼᱟ, ᱡᱚ ᱟᱠᱚ ᱦᱚᱸ ᱢᱤᱫᱴᱟᱹᱜ ᱠᱟᱛᱷᱟ ᱥᱚᱱᱫᱮᱥ ᱵᱤᱱ ᱮᱢᱟᱫ ᱠᱚᱣᱟ᱾ ᱟᱪᱪᱷᱟ, ᱱᱚᱣᱟ ᱡᱚ ᱢᱟᱱᱮ 1977 ᱠᱟᱛᱷᱟ ᱠᱚ ᱢᱮᱱᱮᱜᱼᱟ, ᱡᱟᱦᱟᱸ ᱵᱷᱮᱴᱠᱩᱸᱫᱽᱨᱤ ᱨᱮ ᱫᱩᱲᱩᱵ ᱠᱟᱛᱮᱫ ᱜᱩᱨᱩ ᱜᱚᱢᱠᱮ ᱛᱮᱠᱚ ᱠᱚ ᱢᱟᱱᱮ ᱡᱟᱦᱟᱸ ᱠᱚ ᱴᱷᱟᱹᱣᱠᱟᱹ ᱞᱮᱜᱼᱟ, ᱯᱟᱨᱟᱵᱽ ᱯᱩᱱᱟᱹᱭ ᱠᱚ ᱪᱮ ᱵᱚᱸᱜᱟ ᱵᱩᱨᱩ ᱱᱚᱣᱟ ᱦᱤᱞᱳᱜ ᱵᱚ ᱵᱚᱸᱜᱟᱭᱟ ᱢᱮᱱᱛᱮ᱾ ᱟᱪᱪᱷᱟ, ᱱᱚᱣᱟ ᱪᱮᱛᱟᱱ ᱨᱮ ᱪᱮᱫ ᱞᱮᱠᱟ ᱟᱹᱵᱤᱱᱟᱜ ᱤᱭᱟᱹ ᱫᱚ ᱱᱟᱦᱟᱜ? ᱡᱚ 77 ᱢᱚᱥᱤᱦᱟ ᱨᱮ ᱡᱟᱦᱟᱸ ᱠᱚ ᱴᱷᱟᱹᱣᱠᱟᱹ ᱞᱮᱜᱼᱟ, ᱟᱪᱪᱷᱟ, ᱱᱤᱛᱚᱜ ᱠᱚ ᱚᱰᱤᱴ ᱨᱩᱣᱟᱹᱲ ᱠᱷᱟᱱ ᱫᱚ ᱪᱮᱫ ᱞᱮᱠᱟ ᱦᱩᱭᱩᱜᱼᱟ? ᱱᱚᱣᱟ ᱠᱚ ᱚᱰᱤᱴ ᱠᱷᱟᱱ ᱢᱟ ᱟᱹᱰᱤ ᱱᱟᱯᱟᱭᱚᱜᱼᱟ᱾ ᱟᱨ ᱱᱚᱣᱟ ᱨᱮ ᱯᱩᱨᱟᱹ ᱚᱱᱟ, ᱢᱚᱛᱞᱚᱵ, ᱪᱮᱫ ᱤᱧ ᱢᱮᱱᱟ, ᱴᱟᱥᱟᱱ, ᱟᱹᱰᱤ ᱪᱮᱦᱨᱟ ᱰᱤᱵᱮᱴ ᱦᱤᱡᱩᱜᱼᱟ᱾ ᱰᱤᱵᱮᱴ, ᱚᱱᱟ ᱠᱷᱟᱹᱛᱤᱨ ᱞᱤᱧ ᱢᱮᱛᱟᱣ ᱠᱟᱱᱟ, ᱢᱟᱱᱮ ᱫᱩᱲᱩᱵ ᱯᱮ, ᱛᱚᱵᱮ ᱥᱮᱢ ᱴᱷᱤᱠᱟᱹ ᱫᱟᱲᱮᱭᱟᱜᱼᱟ ᱠᱤ ᱥᱚᱢᱟᱡᱽ ᱨᱮ ᱛᱤᱱᱟᱹᱜ ᱥᱚᱥᱚᱜ᱾ ᱟᱢ ᱢᱟ ᱥᱮᱱᱴᱨᱟᱞ ᱞᱮᱵᱮᱞ ᱟᱭᱳᱡᱚᱠ ᱜᱮ ᱵᱟᱢ ᱵᱮᱱᱟᱣ ᱞᱮᱱᱟ᱾ ᱢᱤᱫᱴᱤᱡ ᱥᱮᱱᱴᱨᱟᱞ ᱞᱮᱵᱮᱞ ᱟᱭᱳᱡᱚᱠ ᱵᱮᱱᱟᱜ ᱫᱚᱨᱠᱟᱨᱚᱜ ᱠᱟᱱᱟ ᱠᱤ ᱫᱮᱥ ᱨᱮᱱ ᱦᱚᱲ ᱪᱮᱠᱟᱛᱤᱧ ᱫᱩᱲᱩᱵᱼᱟ᱾ ᱡᱟᱦᱟᱸ ᱟᱵᱚᱣᱟᱜ ᱴᱟᱨᱜᱮᱴ ᱠᱟᱱᱟ, ᱛᱤᱞᱠᱟᱹ ᱦᱩᱞ ᱞᱤᱰᱟᱨᱥ ᱨᱮᱱ ᱠᱚᱲᱟ ᱠᱚ ᱱᱚᱣᱟ ᱟᱹᱵᱤᱱ ᱚᱱᱟ ᱞᱟᱹᱭ ᱠᱟᱹᱢᱤ ᱠᱟᱱᱟ ᱢᱟᱹᱡᱷᱤ ᱵᱟᱵᱟ᱾ ᱡᱩᱫᱤ ᱢᱟᱹᱡᱷᱤ ᱵᱟᱵᱟᱭ ᱮᱠᱥᱮᱯᱴ ᱠᱮᱭᱟ, ᱦᱚᱞᱟ ᱢᱟᱦᱫᱮᱨ ᱜᱮ ᱟᱯᱮ ᱩᱲᱤᱥᱥᱟ ᱨᱮᱜᱮ ᱚᱱᱟ ᱨᱤᱥᱴᱟᱨᱴ ᱠᱮᱭᱟ ᱞᱤᱧ ᱦᱳᱣᱟᱴᱥᱮᱯ ᱠᱚ ᱛᱟᱹᱞᱤᱧ ᱡᱮᱛᱮᱱᱟᱜ, ᱵᱟᱠᱷᱟᱱ ᱞᱤᱧ ᱞᱟᱹᱭ ᱟᱵᱤᱱᱟ ᱱᱟᱦᱟᱜ᱾ ᱠᱩᱱᱛᱟᱹ ᱵᱞᱚᱠ ᱨᱮ ᱛᱮᱦᱮᱧ ᱜᱮᱠᱚ ᱫᱩᱯᱲᱩᱵ ᱟᱠᱟᱱᱟ᱾ ᱚᱸᱰᱮ ᱢᱤᱫᱴᱤᱡ ᱟᱵᱚᱭᱤᱡ ᱠᱚᱲᱟ ᱢᱮᱱᱟᱭᱟ, ᱞᱚᱠᱷᱚᱱ ᱥᱚᱨᱮᱱ, ᱞᱚᱠᱷᱚᱱ ᱥᱚᱨᱮᱱ ᱠᱚᱲᱟ ᱢᱮᱱᱟᱭᱟ᱾ ᱟᱫᱚ ᱩᱱᱤ ᱟᱹᱰᱤ ᱚᱱᱟ ᱟᱭᱰᱤᱭᱳᱞᱚᱡᱤ ᱛᱮ ᱯᱟᱲᱦᱟᱣ ᱛᱮ ᱠᱟᱨᱤᱵ 6-7 ᱢᱟᱹᱦᱱᱟᱹ ᱠᱷᱚᱱ ᱟᱸᱡᱚᱢ ᱟᱸᱡᱚᱢ ᱛᱮ, ᱟᱫᱚ ᱩᱱᱤ ᱟᱹᱛᱩ ᱨᱮ ᱢᱟᱹᱡᱷᱤ ᱵᱟᱵᱟ ᱥᱟᱶ ᱮ ᱜᱟᱞᱢᱟᱨᱟᱣ, ᱢᱟᱲᱟᱝ ᱫᱚ ᱵᱟᱭ ᱵᱷᱚᱨᱥᱟᱭᱮᱫ ᱛᱟᱦᱮᱸᱫ᱾ ᱜᱟᱞᱢᱟᱨᱟᱣ ᱮᱱᱟᱭ, ᱟᱹᱛᱩ ᱨᱮ ᱯᱷᱤᱨ ᱠᱚᱲᱟ ᱠᱚᱠᱚ ᱜᱟᱞᱢᱟᱨᱟᱣ ᱮᱱᱟ, ᱠᱚᱲᱟ ᱠᱚ ᱯᱷᱤᱨ ᱟᱹᱛᱩ ᱦᱚᱲ ᱠᱚ ᱜᱟᱞᱢᱟᱨᱟᱣ ᱮᱱᱟ, ᱟᱨ ᱛᱮᱦᱮᱧ ᱫᱚ ᱯᱩᱨᱟᱹ ᱵᱤᱨᱦᱚᱛ ᱜᱨᱟᱢ ᱥᱚᱵᱷᱟ ᱠᱚ ᱦᱚᱦᱚ ᱟᱠᱟᱫᱼᱟ᱾ ᱟᱨ ᱡᱟᱦᱟᱱᱟᱜ ᱛᱤᱞᱠᱟᱹ ᱦᱩᱞ ᱞᱤᱰᱟᱨᱥ ᱨᱮᱱ ᱠᱚᱲᱟ ᱠᱚᱠᱚ ᱟᱹᱛᱩ ᱞᱟᱹᱜᱤᱫ ᱠᱚ ᱩᱭᱦᱟᱹᱨ ᱟᱠᱟᱫᱼᱟ, ᱭᱟ ᱟᱹᱛᱩ ᱨᱮᱱ ᱢᱟᱹᱡᱷᱤ ᱵᱟᱵᱟ ᱠᱚ ᱥᱟᱶ ᱠᱟᱹᱢᱤ ᱠᱟᱛᱮᱫ ᱠᱚ ᱩᱭᱦᱟᱹᱨ ᱟᱠᱟᱫᱼᱟ, ᱚᱱᱟ ᱚᱸᱰᱮ ᱠᱚ ᱠᱟᱹᱢᱤ ᱠᱚ ᱮᱦᱚᱵ ᱠᱮᱜᱼᱟ᱾ ᱢᱤᱫᱴᱤᱡ ᱱᱚᱝᱠᱟ ᱜᱮ ᱜᱟᱶᱛᱟ ᱡᱩᱫᱤᱢ ᱵᱮᱱᱟᱣᱟ, ᱚᱠᱚᱭ ᱞᱟᱹᱜᱤᱫ ᱮᱢ ᱵᱮᱱᱟᱣᱟ? ᱡᱮᱛᱮ ᱠᱷᱚᱱ ᱯᱮᱦᱞᱟ ᱮᱱᱮᱢ ᱠᱟᱱᱟ ᱛᱟᱢ ᱥᱟᱶᱛᱟ ᱞᱟᱹᱜᱤᱫ ᱮᱢ ᱵᱮᱱᱟᱣᱟ᱾ ᱥᱟᱶᱛᱟ ᱨᱮᱱ ᱦᱚᱲ ᱟᱢ ᱠᱚ ᱯᱟᱨᱢᱤᱴ ᱟᱠᱟᱫ ᱢᱮᱭᱟ ᱥᱮ ᱵᱟᱠᱚ ᱯᱟᱨᱢᱤᱴ ᱟᱠᱟᱫ? ᱟᱢ ᱡᱟᱦᱟᱸᱢ ᱠᱟᱹᱢᱤ ᱠᱟᱱᱟ, ᱥᱟᱶᱛᱟ ᱨᱮᱱᱟᱝ, ᱜᱟᱶᱛᱟ ᱨᱮᱱᱟᱝ ᱡᱟᱦᱟᱸ ᱛᱟᱢ ᱮᱢ, ᱚᱵᱡᱮᱠᱴᱤᱵᱷ, ᱢᱤᱥᱚᱱ, ᱵᱷᱤᱡᱚᱱ ᱡᱟᱦᱟᱸ ᱜᱮ ᱦᱩᱭᱩᱜ, ᱚᱱᱟ ᱟᱢᱟᱜ ᱥᱟᱶᱛᱟ ᱨᱮ ᱮᱠᱥᱮᱯᱴ ᱮᱜᱼᱟ ᱠᱚ ᱥᱮ ᱵᱟᱠᱚ ᱮᱠᱥᱮᱯᱴ ᱮᱜᱼᱟ, ᱟᱢᱤᱡ ᱯᱟᱨᱜᱟᱱᱟ ᱵᱟᱵᱟᱭ ᱮᱠᱥᱮᱯᱴ ᱮᱜᱼᱟ ᱥᱮ ᱵᱟᱝ, ᱢᱟᱹᱡᱷᱤ ᱵᱟᱵᱟ ᱠᱚ ᱮᱠᱥᱮᱯᱴ ᱮᱜᱼᱟ ᱥᱮ ᱵᱟᱝ, ᱚᱱᱟ ᱟᱢ ᱢᱟᱲᱟᱝ ᱞᱟᱹᱭ ᱟᱠᱚ ᱢᱮ᱾ ᱡᱩᱫᱤ ᱟᱢ ᱠᱚ ᱮᱠᱥᱮᱯᱴ ᱠᱮᱫ ᱢᱮᱭᱟ, ᱮᱱᱠᱷᱟᱱ ᱰᱮᱯᱷᱤᱱᱮᱴᱞᱤ ᱟᱢ ᱞᱟᱹᱜᱤᱫ ᱦᱚᱨ ᱠᱚ ᱟᱲᱟᱜᱟᱫ ᱢᱮᱭᱟ᱾ ᱟᱢ ᱢᱟᱱᱮ ᱵᱤᱨᱟᱹᱫ ᱮᱢ ᱠᱟᱹᱢᱤ ᱫᱟᱲᱮᱭᱟᱜᱼᱟ, ᱚᱱᱟ ᱵᱤᱱᱟᱹ ᱧᱩᱛᱩᱢ ᱛᱮ ᱨᱮᱦᱚᱸ ᱟᱢ ᱵᱤᱨᱟᱹᱫ ᱮᱢ ᱠᱟᱹᱢᱤ ᱫᱟᱲᱮᱭᱟᱜᱼᱟ ᱟᱨ ᱟᱢᱟᱜ ᱧᱩᱛᱩᱢ ᱜᱮ ᱨᱟᱠᱟᱵᱼᱟ᱾ ᱛᱮᱦᱮᱧ ᱟᱹᱞᱤᱧ ᱫᱚ ᱵᱟᱹᱞᱤᱧ ᱯᱨᱚᱪᱟᱨ ᱯᱨᱚᱥᱟᱨ ᱟᱠᱟᱫᱼᱟ ᱠᱤ ᱛᱤᱞᱠᱟᱹ ᱦᱩᱞ, ᱞᱮᱠᱤᱱ ᱯᱩᱨᱟᱹ ᱢᱚᱛᱞᱚᱵ ᱜᱨᱟᱣᱩᱱᱰ ᱨᱮ ᱪᱮᱫ ᱦᱚᱸ ᱵᱟᱹᱱᱩᱜ ᱟᱹᱱᱤᱡ᱾ ᱢᱤᱫᱴᱤᱡ ᱚᱯᱷᱤᱥ ᱡᱟᱦᱟᱸ ᱚᱲᱟᱜ, ᱟᱹᱞᱤᱧᱟᱜ ᱚᱲᱟᱜ ᱜᱮ ᱚᱯᱷᱤᱥ ᱞᱮᱠᱟ ᱧᱩᱛᱩᱢ ᱟᱠᱟᱱᱟ᱾ ᱵᱟᱝᱠᱷᱟᱱ ᱱᱚᱝᱠᱟ ᱫᱚ ᱵᱤᱨᱟᱹᱫ ᱦᱚᱲ ᱚᱱᱟ ᱠᱚ ᱧᱮᱞᱟ᱾ ᱠᱳᱱᱳ ᱨᱮᱡᱤᱥᱴᱟᱨᱰ ᱥᱚᱝᱥᱛᱷᱟ ᱦᱚᱸ ᱵᱟᱝ ᱠᱟᱱᱟ᱾ ᱚᱱᱟ ᱢᱟ ᱵᱟᱨ ᱵᱟᱨ ᱞᱤᱧ ᱢᱮᱱᱟ, ᱱᱚᱣᱟ ᱫᱚ NGO ᱦᱚᱸ ᱵᱟᱝ ᱠᱟᱱᱟ, ᱪᱮ ᱴᱨᱟᱥᱴ ᱦᱚᱸ ᱵᱟᱝ ᱠᱟᱱᱟ, ᱪᱮ ᱢᱤᱫᱴᱤᱡ ᱥᱚᱨᱠᱟᱨ ᱴᱷᱮᱱ ᱨᱮᱡᱤᱥᱴᱟᱨ ᱥᱚᱝᱥᱛᱷᱟ, ᱱᱚᱣᱟ ᱫᱚ ᱢᱟᱹᱡᱷᱤ ᱠᱚ ᱟᱯᱨᱩᱵᱷ ᱠᱟᱱᱟ᱾ ᱠᱚᱲᱟ ᱠᱚᱣᱟᱜ ᱩᱯᱨᱩᱢ ᱠᱟᱱᱟ, ᱠᱚᱲᱟ ᱠᱚᱣᱟᱜ, ᱠᱩᱲᱤ ᱜᱤᱫᱽᱨᱟᱹ ᱠᱚᱣᱟᱜ ᱢᱮᱦᱱᱚᱛ ᱠᱟᱱᱟ᱾ ᱱᱚᱝᱠᱟᱛᱮ ᱱᱚᱜᱼᱚᱭ ᱪᱷᱟᱨᱟᱜ ᱠᱟᱱᱟ, ᱯᱟᱥᱱᱟᱜ ᱠᱟᱱ ᱜᱮᱭᱟ, ᱥᱟᱛᱮᱧ ᱤᱫᱤᱜ ᱠᱟᱱ ᱜᱮᱭᱟ, ᱱᱤᱛᱚᱜ ᱵᱟᱲᱦᱟᱣ ᱤᱫᱤᱜ ᱠᱟᱱ ᱜᱮᱭᱟ᱾ ᱮᱱᱠᱷᱟᱱ ᱜᱟᱶᱛᱟ ᱨᱮᱱᱟᱜ ᱠᱟᱹᱢᱤ ᱫᱚ ᱦᱩᱭᱩᱜ ᱠᱟᱱᱟ ᱥᱟᱶᱛᱟ ᱤᱫᱤ ᱠᱟᱛᱮ ᱥᱟᱶᱛᱟ ᱨᱮᱱ ᱦᱚᱲ ᱠᱚᱴᱷᱮᱱ ᱟᱢ ᱯᱨᱚᱢᱟᱱ ᱦᱟᱛᱟᱣ ᱢᱮ, ᱯᱨᱩᱯᱷ ᱦᱟᱛᱟᱣ ᱢᱮ ᱟᱨ ᱠᱟᱹᱢᱤ ᱢᱮ᱾ ᱞᱮ ᱞᱮᱸᱜᱮᱫ ᱟᱢ ᱞᱟᱹᱜᱤᱫ ᱯᱩᱨᱟᱹ, ᱢᱟᱱᱮ ᱵᱟᱠᱚ ᱢᱮᱱᱟ, ᱥᱚᱢᱩᱫᱨᱚ ᱠᱟᱱᱟ ᱵᱷᱟᱹᱭ, ᱟᱢ ᱡᱟᱦᱟᱸ ᱛᱤᱱᱟᱹᱜ ᱯᱟᱭᱨᱟ ᱥᱟᱱᱟ ᱢᱮᱭᱟ ᱩᱱᱟᱹᱜ ᱢᱟᱨᱟᱝ ᱨᱮᱢ ᱯᱟᱭᱨᱟ ᱫᱟᱲᱮᱭᱟᱜᱼᱟ᱾ ᱮᱱᱠᱷᱟᱱ ᱱᱚᱜᱼᱚ ᱱᱚᱣᱟ ᱠᱚᱜᱮ ᱠᱚ ᱜᱟᱹᱞᱛᱤ ᱠᱮᱜᱼᱟ᱾ ᱵᱮᱱ ᱦᱚᱞᱟ ᱢᱟᱫᱷᱮᱨ ᱟᱹᱞᱤᱧᱟᱜ ᱜᱟᱞᱢᱟᱨᱟᱣ ᱦᱩᱭ ᱞᱮᱱᱟ ᱛᱟᱞᱟᱨᱮ ᱟᱥᱮᱠᱟ ᱨᱮᱱ ᱠᱤᱪᱷᱩ ᱜᱟᱱ ᱜᱚᱢᱠᱮ, ᱜᱟᱹᱠᱷᱩᱲ ᱜᱚᱢᱠᱮ ᱠᱚ ᱥᱟᱶ᱾ ᱟᱫᱚᱞᱤᱧ ᱢᱮᱛᱟᱜ ᱠᱚᱣᱟ, ᱫᱮᱠᱷᱳ ᱵᱷᱟᱹᱭ, ᱟᱯᱮᱭᱟᱜ ᱠᱟᱨᱚᱱ ᱛᱮ ᱢᱟᱹᱡᱷᱤ ᱯᱟᱨᱜᱟᱱᱟ ᱠᱚ ᱟᱹᱰᱤ ᱰᱷᱮᱨ ᱠᱚ ᱟᱸᱡᱚᱢᱮᱜᱼᱟ, ᱨᱚᱲ ᱠᱚ ᱟᱸᱡᱚᱢᱮᱜᱼᱟ᱾ ᱟᱫᱚ ᱟᱯᱮ ᱴᱷᱮᱱ ᱟᱞᱮᱭᱟᱜ ᱱᱮᱦᱚᱨ ᱛᱟᱦᱮᱱᱟ, ᱡᱟᱦᱟᱸ ᱜᱮ ᱥᱚᱝᱜᱚᱴᱷᱚᱱ ᱟᱯᱮ ᱱᱤᱛᱚᱜ ᱯᱮ ᱵᱮᱱᱟᱣ ᱟᱠᱟᱫᱼᱟ, ᱪᱮ ᱟᱥᱮᱠᱟ ᱡᱟᱦᱟᱸ ᱵᱮᱱᱟᱣ ᱟᱠᱟᱫ, ᱱᱚᱣᱟ ᱨᱮᱱ ᱡᱟᱦᱟᱸ ᱜᱮ ᱢᱩᱲᱩᱫ ᱦᱚᱲ ᱠᱚ ᱢᱮᱱᱟᱜ ᱠᱚᱣᱟ, ᱟᱯᱮ ᱢᱤᱫᱴᱤᱡ ᱥᱮᱱᱴᱨᱟᱞ ᱞᱮᱵᱮᱞ ᱫᱩᱯᱲᱩᱵ ᱦᱚᱦᱚᱭ ᱯᱮ᱾ ᱥᱮᱱᱴᱨᱟᱞ ᱫᱩᱯᱲᱩᱵ ᱢᱚᱛᱞᱚᱵ ᱞᱮᱵᱮᱞ ᱫᱩᱲᱩᱵ ᱦᱚᱦᱚᱭ ᱯᱮ, ᱟᱨ ᱯᱩᱨᱟᱹ ᱫᱮᱥ ᱨᱮᱱ ᱡᱟᱦᱟᱸ ᱡᱟᱦᱟᱸ ᱨᱮᱜᱮ ᱱᱟᱦᱟᱜ ᱟᱯᱮᱭᱟᱜ ᱵᱨᱟᱧᱪ ᱢᱮᱱᱟᱜᱼᱟ, ᱡᱟᱦᱟᱸ ᱡᱟᱦᱟᱸ ᱨᱮᱜᱮ ᱟᱯᱮᱭᱟᱜ ᱨᱮᱱ ᱦᱚᱲ ᱠᱚ ᱢᱮᱱᱟᱜ ᱠᱚᱣᱟ, ᱭᱟ ᱟᱥᱮᱠᱟ ᱨᱮ ᱡᱟᱦᱟᱸᱭ ᱡᱟᱦᱟᱸᱭ ᱠᱚ ᱠᱟᱹᱢᱤ ᱠᱟᱱᱟ, ᱟᱨ ᱵᱤᱦᱟᱨ, ᱵᱮᱝᱜᱚᱞ, ᱟᱥᱟᱢ, ᱩᱲᱤᱥᱥᱟ, ᱚᱫᱷᱭᱚᱠᱥ, ᱥᱚᱪᱤᱵᱽ, ᱠᱳᱥᱟᱫᱷᱭᱚᱠᱥ, ᱯᱮᱭᱟ ᱠᱚᱢ ᱥᱮ ᱠᱚᱢ ᱢᱩᱲᱩᱫ ᱯᱚᱫ ᱡᱟᱦᱟᱸ ᱟᱯᱮ ᱯᱮ ᱵᱮᱨᱮᱫ ᱟᱠᱟᱫᱼᱟ, ᱚᱫᱷᱭᱚᱠᱥ, ᱥᱚᱪᱤᱵᱽ, ᱠᱳᱥᱟᱫᱷᱭᱚᱠᱥ, ᱱᱩᱠᱩ ᱠᱚᱫᱚ ᱟᱯᱮ ᱡᱮᱛᱮ ᱢᱤᱫ ᱴᱷᱮᱱ ᱫᱩᱲᱩᱵ ᱧᱟᱯᱟᱢ ᱯᱮ᱾ ᱟᱨ ᱟᱥᱮᱠᱟ ᱦᱟᱜ ᱡᱟᱦᱟᱸ ᱢᱤᱥᱚᱱ ᱟᱨ ᱵᱷᱤᱡᱚᱱ ᱠᱟᱱᱟ, ᱡᱟᱦᱟᱸ ᱜᱩᱨᱩ ᱜᱚᱢᱠᱮ, ᱟᱥᱮᱠᱟ that's ᱢᱤᱱ ᱜᱩᱨᱩ ᱜᱚᱢᱠᱮ, ᱜᱩᱨᱩ ᱜᱚᱢᱠᱮᱭᱟᱜ ᱚᱱᱟ ᱫᱚ ᱩᱭᱦᱟᱹᱨ ᱛᱮᱜᱮ ᱪᱟᱞᱟᱜᱼᱟ, ᱜᱩᱨᱩ ᱜᱚᱢᱠᱮᱭᱟᱜ ᱚᱱᱟ ᱫᱤᱥᱟᱹ ᱛᱮᱜᱮ ᱪᱟᱞᱟᱜᱼᱟ᱾ ᱠᱷᱟᱱ ᱟᱯᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱪᱷᱚᱛᱛᱤᱥᱜᱚᱲ, ᱢᱚᱫᱷᱭᱚ ᱯᱨᱚᱫᱮᱥ, ᱡᱟᱦᱟᱸ ᱨᱮᱜᱮ ᱱᱟᱦᱟᱜ ᱢᱮᱱᱟᱜᱼᱟ ᱟᱥᱮᱠᱟ, ᱵᱟᱲᱟᱭ ᱟᱠᱟᱫ ᱠᱷᱟᱱ ᱠᱚ, ᱟᱯᱮ ᱫᱩᱲᱩᱵ ᱯᱮ, ᱢᱤᱫᱴᱤᱡ ᱚᱨᱜᱟᱱᱟᱭᱡᱟᱨ, ᱟᱯᱮ ᱩᱱᱟᱹᱜ ᱢᱟᱨᱟᱝ ᱥᱚᱝᱜᱚᱴᱷᱚᱱ ᱠᱟᱱᱟ, ᱮᱱᱠᱷᱟᱱ ᱚᱨᱜᱟᱱᱟᱭᱤᱡᱽ ᱯᱮ, ᱡᱮᱛᱮ ᱦᱚᱲ ᱛᱮᱜᱮ ᱚᱨᱜᱟᱱᱟᱭᱤᱡᱽ ᱯᱮ, ᱟᱨ ᱟᱯᱮ ᱢᱤᱫ ᱴᱷᱮᱱ ᱫᱩᱲᱩᱵ ᱯᱮ, ᱟᱨ ᱡᱮᱛᱮ ᱦᱚᱲᱟᱜ ᱫᱩᱲᱩᱵ ᱠᱟᱛᱮ ᱜᱟᱞᱢᱟᱨᱟᱜ ᱯᱮ, ᱟᱨ ᱢᱚᱛᱟᱢᱚᱛ ᱢᱤᱫᱴᱤᱡ ᱜᱮ ᱛᱟᱯᱮ ᱛᱟᱦᱮᱱ ᱢᱟ᱾ ᱡᱟᱦᱟᱸ ᱵᱤᱥᱚᱭ ᱨᱮᱜᱮ ᱯᱮ ᱠᱟᱹᱢᱤᱭᱟ, ᱥᱚᱢᱟᱡᱽ ᱨᱮ, ᱥᱚᱢᱟᱡᱽ ᱵᱷᱤᱛᱤᱨ ᱨᱮ ᱯᱮ ᱠᱟᱹᱢᱤ ᱠᱟᱱᱟ, ᱠᱷᱟᱱ ᱢᱚᱛᱟᱢᱚᱛ ᱵᱷᱮᱜᱟᱨ ᱵᱷᱮᱜᱟᱨ ᱫᱚ ᱟᱞᱚ ᱛᱟᱦᱮᱱ ᱢᱟ, ᱢᱤᱫᱴᱤᱡ ᱜᱮ ᱟᱯᱮᱭᱟᱜ ᱮᱱᱮᱢ ᱛᱟᱦᱮᱱ ᱢᱟ᱾ ᱭᱟ ᱡᱩᱫᱤ ᱟᱯᱮ ᱮᱱᱮᱢ ᱵᱟᱯᱮ ᱧᱟᱢᱮᱜᱼᱟ, ᱠᱷᱟᱱ ᱢᱟᱹᱡᱷᱤ ᱠᱚ ᱠᱩᱞᱤ ᱠᱚᱯᱮ, ᱯᱟᱨᱜᱟᱱᱟ ᱠᱚ ᱠᱩᱞᱤ ᱠᱚᱯᱮ, ᱟᱨ ᱤᱱᱟᱹ ᱯᱚᱨᱮ ᱟᱯᱮ ᱨᱮᱱ ᱡᱟᱦᱟᱸᱭ ᱚᱫᱷᱭᱚᱠᱥ ᱠᱚ, ᱥᱚᱪᱤᱵᱽ ᱠᱚ, ᱠᱳᱥᱟᱫᱷᱭᱚᱠᱥ ᱠᱚ, ᱪᱮ ᱟᱨᱚ ᱜᱮ ᱡᱟᱦᱟᱸ ᱛᱤᱱᱟᱹᱜ ᱜᱮ ᱟᱯᱮ ᱵᱮᱱᱟᱣ ᱟᱠᱟᱫ ᱠᱚᱣᱟ, ᱟᱯᱮ ᱨᱮᱱ ᱢᱮᱢᱵᱟᱨᱥ ᱠᱚ, ᱱᱩᱠᱩ ᱠᱚ ᱞᱟᱹᱭ ᱟᱠᱚ ᱯᱮ, ᱱᱚᱝᱠᱟ ᱢᱟᱹᱡᱷᱤ ᱠᱚᱠᱚ ᱢᱮᱱᱮᱜᱼᱟ, ᱱᱚᱝᱠᱟ ᱯᱟᱨᱜᱟᱱᱟ ᱠᱚᱠᱚ ᱢᱮᱱᱮᱜᱼᱟ, ᱟᱨ ᱚᱱᱟ ᱟᱫᱷᱟᱨ ᱟᱨ ᱚᱱᱟ ᱫᱷᱟᱨᱟ ᱛᱮᱜᱮ ᱚᱱᱠᱟ ᱜᱮ ᱵᱟᱹᱠᱤ ᱡᱟᱦᱟᱸ ᱛᱤᱱᱟᱹᱜ ᱥᱚᱝᱜᱚᱴᱷᱚᱱ ᱨᱮᱱ ᱦᱚᱸ, ᱩᱱᱠᱩ ᱴᱷᱮᱱ ᱦᱚᱸ ᱟᱹᱞᱤᱧᱟᱜ ᱚᱱᱟ ᱥᱟᱸᱫᱮᱥ ᱱᱚᱣᱟ ᱜᱮ ᱵᱷᱮᱡᱟ ᱨᱮᱱᱟᱜ ᱢᱮᱱᱟᱜᱼᱟ ᱠᱤ ᱡᱟᱦᱟᱸ ᱛᱤᱱᱟᱹᱜ ᱢᱟᱨᱟᱝ ᱞᱮᱵᱮᱞ ᱨᱮᱜᱮ ᱟᱯᱮ ᱥᱚᱝᱜᱚᱴᱷᱚᱱ ᱵᱮᱱᱟᱣ ᱯᱮ, ᱡᱟᱵ ᱛᱟᱠ ᱵᱟᱯᱮ ᱫᱩᱲᱩᱵ ᱧᱟᱯᱟᱢᱟ ᱟᱨ ᱟᱯᱮᱭᱟᱜ ᱛᱟᱞᱟᱨᱮ ᱡᱟᱦᱟᱸ ᱢᱤᱫᱴᱤᱡ ᱴᱨᱟᱱᱥᱯᱟᱨᱮᱱᱥᱤ ᱦᱩᱭᱩᱜ ᱫᱚᱨᱠᱟᱨᱚᱜ ᱠᱟᱱᱟ, ᱵᱤᱪᱟᱹᱨ ᱛᱟᱯᱮ ᱢᱤᱫᱩᱜ ᱫᱚᱨᱠᱟᱨᱚᱜ ᱠᱟᱱᱟ, ᱛᱚᱵᱮ ᱮᱱᱟᱝ ᱜᱮ ᱥᱮᱱᱴᱨᱟᱞᱟᱭᱤᱡᱽ ᱞᱮᱵᱮᱞ ᱨᱮᱯᱮ ᱠᱟᱹᱢᱤ ᱫᱟᱲᱮᱭᱟᱜᱼᱟ᱾ ᱛᱮᱦᱮᱧ ᱛᱤᱞᱠᱟᱹ ᱞᱤᱰᱟᱨᱥ ᱫᱚ ᱪᱮᱫ ᱦᱚᱸ ᱵᱟᱝ ᱠᱟᱱᱟ᱾ ᱟᱹᱞᱤᱧ ᱫᱚ ᱚᱱᱟ ᱫᱚ ᱪᱮᱫ ᱦᱚᱸ ᱵᱟᱹᱞᱤᱧ ᱵᱷᱟᱹᱵᱤᱭᱟ᱾ ᱢᱤᱫᱴᱤᱡ ᱟᱵᱚ ᱫᱚ ᱮᱡᱩᱠᱮᱥᱚᱱ ᱵᱚᱱ ᱪᱷᱟᱨᱟᱣ ᱯᱟᱥᱱᱟᱣ, ᱡᱟᱦᱟᱸ ᱥᱟᱶᱛᱟ ᱥᱚᱢᱟᱡᱽ ᱨᱮ ᱟᱹᱛᱩ ᱴᱚᱞᱟ ᱨᱮᱱ ᱠᱚᱲᱟ ᱜᱤᱫᱽᱨᱟᱹ ᱠᱚ ᱮᱠ ᱛᱚ ᱠᱚᱞᱮᱡᱽ ᱠᱚᱨᱮ ᱦᱚᱸ ᱵᱟᱠᱚ ᱯᱟᱲᱦᱟᱣᱮᱫ ᱠᱚᱣᱟ, ᱥᱠᱩᱞ ᱠᱚᱨᱮ ᱦᱚᱸ ᱵᱟᱝ᱾ ᱠᱷᱟᱱ ᱱᱚᱝᱠᱟ ᱛᱮᱵᱚᱱ ᱪᱮᱥᱴᱟᱭᱟ ᱠᱤ ᱵᱟᱝ ᱩᱱᱠᱩ ᱟᱵᱚ ᱵᱚᱱ ᱯᱟᱲᱦᱟᱣ ᱠᱚᱣᱟ, ᱚᱯᱷᱞᱟᱭᱤᱱ ᱦᱩᱭᱩᱜ ᱭᱟ ᱚᱱᱞᱟᱭᱤᱱ ᱦᱩᱭᱩᱜ, ᱟᱵᱚ ᱵᱚᱱ ᱞᱟᱹᱭ ᱟᱠᱚᱣᱟ ᱠᱤ ᱱᱚᱝᱠᱟ ᱱᱚᱝᱠᱟᱱ ᱠᱤᱪᱷᱩ ᱠᱤᱪᱷᱩ ᱵᱟᱠᱚ ᱢᱮᱱᱟ, ᱫᱟᱨᱮ ᱛᱮ ᱨᱚᱦᱚᱭ ᱠᱟᱜ ᱢᱮ, ᱮᱨ ᱠᱟᱜ ᱢᱮ, ᱡᱟᱹᱨᱩᱨᱤ ᱵᱟᱝ ᱠᱟᱱᱟ ᱠᱤ ᱡᱮᱛᱮ ᱟᱵᱚ ᱵᱟᱹᱫᱽ ᱨᱮᱵᱚᱱ ᱮᱨᱮᱫ ᱫᱚ ᱪᱮᱫ ᱦᱩᱲᱩ ᱠᱚ ᱡᱮᱛᱮ ᱚᱢᱚᱱᱚᱜ ᱠᱟᱱᱟ, ᱵᱟᱝ, ᱟᱹᱰᱤ ᱜᱟᱱ ᱫᱚ ᱜᱚᱡ ᱦᱚᱸ ᱜᱩᱡᱩᱜ ᱜᱮᱭᱟ, ᱟᱹᱰᱤ ᱜᱟᱱ ᱫᱚ ᱚᱢᱚᱱᱚᱜ ᱜᱮᱭᱟ᱾ ᱮᱱᱠᱷᱟᱱ ᱚᱱᱠᱟ ᱜᱮ ᱟᱵᱚ ᱦᱚᱸ ᱠᱟᱛᱷᱟ ᱠᱚ, ᱥᱟᱝᱵᱤᱫᱷᱟᱱᱤᱠ ᱠᱟᱛᱷᱟ ᱠᱚ, ᱥᱚᱢᱟᱡᱽ ᱨᱮᱱᱟᱜ ᱠᱟᱛᱷᱟ ᱠᱚ, ᱥᱚᱢᱟᱡᱽ ᱛᱟᱞᱟᱨᱮ ᱥᱚᱢᱟᱡᱽ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱴᱷᱮᱱ ᱯᱷᱮᱥᱵᱩᱠ ᱦᱳᱣᱟᱴᱥᱮᱯ ᱛᱮᱢᱟ ᱵᱚᱱ ᱮᱨᱮᱫ ᱜᱮᱭᱟ, ᱥᱳᱥᱟᱞ ᱢᱤᱰᱤᱭᱟ ᱢᱟᱫᱽᱫᱷᱚᱢ ᱛᱮᱢᱟ, ᱟᱨᱦᱚᱸ ᱱᱚᱝᱠᱟ ᱦᱚᱸ ᱟᱹᱛᱩ ᱨᱮ ᱫᱩᱲᱩᱵ ᱠᱟᱛᱮᱫ ᱭᱟ ᱢᱤᱫᱴᱤᱡ ᱯᱨᱳᱜᱨᱟᱢ ᱡᱟᱦᱟᱸ ᱨᱮ ᱦᱩᱭᱩᱜ ᱠᱟᱱᱟ, ᱚᱸᱰᱮ ᱫᱩᱲᱩᱵ ᱠᱟᱛᱮᱫ ᱵᱚᱱ ᱮᱨᱮᱜᱼᱟ, ᱛᱟᱠᱤ ᱯᱟᱪᱷᱮᱫ ᱪᱚᱝ ᱦᱤᱡᱩᱜ ᱠᱟᱱ ᱫᱤᱱ ᱚᱢᱚᱱᱚᱜᱼᱟ᱾ ᱮᱱᱠᱷᱟᱱ ᱢᱤᱫᱴᱤᱡ ᱡᱩᱫᱤ ᱚᱢᱚᱱ ᱟᱠᱟᱱᱟ ᱛᱟᱞᱟᱝ, ᱞᱟᱹᱭᱟᱢ ᱠᱟᱹᱱᱟᱹᱧ, ᱯᱩᱨᱟᱹ ᱚᱱᱟ ᱫᱚ ᱤᱛᱟᱹ ᱟᱨ ᱤᱛᱟᱹ ᱜᱮ ᱛᱟᱭᱱᱚᱢ ᱫᱚᱭ ᱯᱟᱥᱱᱟᱣᱟ᱾ ᱮᱱᱠᱷᱟᱱ ᱚᱱᱟ ᱜᱮ ᱱᱟᱦᱟᱜ ᱵᱚᱱ ᱪᱮᱥᱴᱟ ᱟᱠᱟᱫᱟ᱾ ᱟᱫᱚ ᱪᱚᱞᱚ, ᱟᱥᱟᱭᱟᱞᱤᱧ ᱟᱹᱵᱤᱱᱟᱜ ᱛᱮᱦᱮᱧᱟᱜ ᱠᱩᱠᱞᱤ ᱨᱮ ᱫᱟᱣ ᱵᱤᱱ ᱮᱢᱟ᱾ ᱟᱨ ᱱᱚᱣᱟ ᱡᱚ ᱟᱥᱮᱠᱟ ᱨᱮᱱᱟᱜ ᱠᱟᱛᱷᱟ ᱵᱤᱱ ᱢᱮᱱ ᱠᱮᱜᱼᱟ, ᱡᱚ ᱟᱠᱚ ᱦᱚᱸ ᱢᱤᱫᱴᱟᱹᱜ ᱠᱟᱛᱷᱟ ᱥᱚᱱᱫᱮᱥ ᱵᱤᱱ ᱮᱢᱟᱫ ᱠᱚᱣᱟ᱾ ᱟᱪᱪᱷᱟ, ᱱᱚᱣᱟ ᱡᱚ ᱢᱟᱱᱮ 1977 ᱠᱟᱛᱷᱟ ᱠᱚ ᱢᱮᱱᱮᱜᱼᱟ, ᱡᱟᱦᱟᱸ ᱵᱷᱮᱴᱠᱩᱸᱫᱽᱨᱤ ᱨᱮ ᱫᱩᱲᱩᱵ ᱠᱟᱛᱮᱫ ᱜᱩᱨᱩ ᱜᱚᱢᱠᱮ ᱛᱮᱠᱚ ᱠᱚ ᱢᱟᱱᱮ ᱡᱟᱦᱟᱸ ᱠᱚ ᱴᱷᱟᱹᱣᱠᱟᱹ ᱞᱮᱜᱼᱟ, ᱯᱟᱨᱟᱵᱽ ᱯᱩᱱᱟᱹᱭ ᱠᱚ ᱪᱮ ᱵᱚᱸᱜᱟ ᱵᱩᱨᱩ ᱱᱚᱣᱟ ᱦᱤᱞᱳᱜ ᱵᱚ ᱵᱚᱸᱜᱟᱭᱟ ᱢᱮᱱᱛᱮ᱾ ᱟᱪᱪᱷᱟ, ᱱᱚᱣᱟ ᱪᱮᱛᱟᱱ ᱨᱮ ᱪᱮᱫ ᱞᱮᱠᱟ ᱟᱹᱵᱤᱱᱟᱜ ᱤᱭᱟᱹ ᱫᱚ ᱱᱟᱦᱟᱜ? ᱫᱮᱠᱷᱚ, ᱚᱱᱮ ᱡᱮ ᱱᱟᱜ ᱤᱧ ᱢᱮᱱ ᱠᱮᱭᱟ ᱥᱮᱱᱴᱨᱟᱞ ᱞᱮᱵᱮᱞ, ᱩᱱ ᱡᱚᱠᱷᱚᱱ ᱮᱦᱚᱵ ᱠᱚ ᱫᱩᱲᱩᱵ ᱮᱱᱟ ᱥᱮᱱᱴᱨᱟᱞ ᱞᱮᱵᱮᱞ, ᱟᱨ ᱩᱱ ᱡᱚᱠᱷᱚᱱ ᱫᱚ ᱟᱠᱚ ᱠᱚ ᱜᱚᱴᱟ ᱠᱮᱜᱼᱟ, ᱟᱥᱮᱠᱟᱭ ᱜᱚᱴᱟ ᱠᱮᱜᱼᱟ, ᱥᱚᱢᱟᱡᱽ ᱫᱚ ᱵᱟᱭ ᱜᱚᱴᱟ ᱞᱮᱫᱟ᱾ ᱱᱚᱰᱮ ᱱᱟᱜ ᱡᱟᱦᱟᱸ ᱥᱟᱶᱛᱟ ᱵᱚᱱ ᱢᱮᱱᱮᱫ, ᱡᱟᱦᱟᱸ ᱟᱹᱵᱤᱱᱟᱜ ᱠᱩᱠᱞᱤ ᱨᱮᱱᱟᱜ ᱠᱟᱛᱷᱟ, ᱜᱟᱶᱛᱟ ᱟᱨ ᱥᱟᱶᱛᱟ, ᱩᱱ ᱫᱚ ᱟᱥᱮᱠᱟ ᱡᱟᱦᱟᱸ ᱜᱟᱶᱛᱟ ᱠᱟᱱᱟ, ᱟᱥᱮᱠᱟ ᱜᱟᱶᱛᱟᱭ ᱱᱮᱦᱚᱨ ᱮᱱᱟᱭ, ᱡᱟᱦᱟᱸ ᱪᱷᱮᱛᱨᱚ ᱨᱤᱱᱤᱡ ᱜᱮ ᱵᱮᱛᱠᱩᱸᱫᱽᱨᱤ ᱰᱟᱹᱦᱤ ᱨᱮ ᱟᱡ ᱯᱨᱳᱜᱨᱟᱢ ᱮ ᱫᱚᱦᱚ ᱠᱮᱜᱼᱟ, ᱡᱟᱦᱟᱸ ᱛᱤᱱᱟᱹᱜ ᱜᱮ ᱟᱡ ᱨᱤᱱ ᱦᱚᱲ ᱠᱚ ᱛᱟᱭ ᱠᱚ ᱛᱟᱦᱮᱸᱜᱼᱟ, ᱡᱟᱦᱟᱸ ᱛᱤᱱᱟᱹᱜ ᱜᱮ ᱢᱮᱢᱵᱟᱨᱥ ᱠᱚ ᱛᱟᱭ ᱠᱚ ᱛᱟᱦᱮᱸᱜᱼᱟ, ᱭᱟ ᱡᱟᱦᱟᱸ ᱛᱤᱱᱟᱹᱜ ᱦᱟᱹᱵᱤᱡ ᱮ ᱥᱮᱴᱮᱨ ᱞᱮᱫᱟ ᱠᱟᱹᱢᱤ ᱠᱟᱹᱢᱤ ᱛᱮ, ᱟᱫᱚ ᱡᱮᱛᱮ ᱦᱚᱲ ᱜᱮ ᱪᱷᱟᱨᱟᱣ ᱯᱟᱥᱱᱟᱣᱟᱫ ᱠᱚᱣᱟᱭ᱾ ᱟᱨ ᱩᱱᱤ ᱚᱱᱟᱭ ᱜᱚᱴᱟ ᱠᱮᱜᱼᱟ ᱠᱤ ᱵᱟᱝᱜᱮ ᱱᱚᱝᱠᱟ ᱦᱩᱭᱩᱜ ᱫᱚᱨᱠᱟᱨᱚᱜ ᱠᱟᱱᱟ ᱢᱤᱫᱴᱤᱡ᱾ ᱟᱨ ᱱᱚᱝᱠᱟᱛᱮ ᱟᱠᱚ ᱠᱚ ᱚᱱᱟ ᱠᱚ ᱵᱩᱴᱟᱹ ᱠᱮᱜᱼᱟ ᱠᱤ ᱵᱟᱝᱟ ᱱᱚᱝᱠᱟ ᱱᱚᱣᱟ ᱨᱮᱫᱚ ᱱᱚᱝᱠᱟ ᱵᱚᱱ ᱵᱚᱸᱜᱟ ᱵᱩᱨᱩᱜᱼᱟ, ᱱᱚᱝᱠᱟ ᱱᱚᱣᱟ ᱨᱮ ᱟᱡᱟᱜ ᱚᱱᱟ ᱜᱟᱶᱛᱟ ᱨᱮᱱᱟᱝ ᱟᱡᱟᱜ ᱢᱤᱫᱴᱤᱡ ᱴᱟᱨᱢ ᱮᱱᱰ ᱠᱚᱱᱰᱤᱥᱚᱱ ᱟᱫᱷᱟᱨ ᱛᱮ ᱟᱡ ᱮ ᱵᱮᱱᱟᱣ ᱠᱮᱜᱼᱟ᱾ ᱟᱹᱰᱤ ᱱᱟᱯᱟᱭ ᱠᱟᱛᱷᱟ ᱠᱟᱱᱟ᱾ ᱟᱡ ᱢᱤᱫᱴᱤᱡ ᱚᱱᱟ ᱧᱮᱞ ᱧᱟᱢ ᱠᱮᱜᱼᱟ ᱠᱤ ᱱᱚᱝᱠᱟᱛᱮ ᱯᱟᱞᱮᱫ ᱦᱩᱭ ᱫᱟᱲᱮᱭᱟᱜᱼᱟ, ᱥᱟᱶᱛᱟ ᱨᱮᱱ ᱦᱚᱲ ᱠᱚ ᱡᱩᱢᱤᱫ ᱫᱟᱲᱮᱭᱟᱜᱼᱟ, ᱭᱟ ᱡᱟᱦᱟᱸ ᱜᱮ ᱟᱡᱟᱜ ᱢᱤᱫᱴᱤᱡ ᱱᱟᱜ ᱵᱷᱤᱡᱚᱱᱟᱨᱤ ᱠᱟᱱᱟ, ᱤᱢᱮᱡᱤᱱᱮᱥᱚᱱ ᱠᱟᱱᱟ, ᱚᱱᱟ ᱟᱡ ᱮ ᱧᱟᱢ ᱠᱮᱜᱼᱟ᱾ ᱞᱮᱠᱤᱱ ᱤᱱᱟᱹ ᱯᱚᱨᱮ ᱱᱚᱣᱟ ᱢᱟ ᱡᱚᱵᱠᱤ ᱚᱱᱟ ᱨᱮ ᱚᱰᱤᱴ ᱦᱩᱭᱩᱜ ᱫᱚᱨᱠᱟᱨ ᱛᱟᱦᱮᱸᱜᱼᱟ ᱠᱤ ᱥᱟᱹᱨᱤᱜᱮ ᱱᱚᱣᱟ ᱡᱟᱦᱟᱸ ᱟᱵᱚ ᱵᱚᱱ ᱜᱚᱴᱟ ᱠᱮᱜᱼᱟ 77 ᱨᱮ, ᱢᱟᱱ ᱞᱤᱭᱟ 77 ᱟᱹᱵᱤᱱ ᱵᱤᱱ ᱢᱮᱱᱮᱜᱼᱟ, 1977 ᱨᱮ ᱡᱩᱫᱤ ᱵᱤᱱ ᱢᱮᱱᱮᱜᱼᱟ, ᱮᱱᱠᱷᱟᱱ 78 ᱨᱮ ᱦᱩᱱᱟᱹᱝ ᱟᱨᱦᱚᱸ ᱫᱩᱲᱩᱵ ᱫᱚᱨᱠᱟᱨᱚᱜ ᱛᱟᱦᱮᱸᱜᱼᱟ ᱥᱮᱱᱴᱨᱟᱞ ᱞᱮᱵᱮᱞ᱾ 78 ᱨᱮ ᱦᱩᱭᱩᱜ ᱫᱩᱲᱩᱵ ᱫᱚᱨᱠᱟᱨᱚᱜ ᱠᱟᱱᱟ ᱠᱤ ᱢᱟᱥᱮ ᱵᱷᱟᱹᱭ ᱱᱚᱣᱟ ᱵᱚᱱ ᱱᱚᱝᱠᱟ ᱞᱟᱜ ᱫᱚ ᱛᱟᱦᱮᱸᱫ ᱢᱟᱲᱟᱝ ᱫᱷᱟᱣ, ᱟᱫᱚ ᱱᱤᱭᱟᱹ ᱫᱷᱟᱣ ᱫᱚ ᱪᱮᱫ ᱞᱮᱠᱟ ᱦᱩᱭᱱᱟ? ᱱᱚᱣᱟ ᱠᱚ ᱟᱛᱳ ᱴᱚᱞᱟ ᱨᱮᱱ ᱦᱚᱲ ᱠᱚ ᱪᱮᱫ ᱠᱚ ᱢᱮᱱᱮᱫᱼᱟ ᱱᱚᱣᱟ ᱨᱮ? ᱠᱩᱞᱤ ᱠᱮᱫ ᱠᱚᱣᱟ ᱯᱮ ᱥᱮ ᱵᱟᱝ ᱜᱮ? ᱪᱮᱫᱟᱜ ᱠᱤ ᱚᱱᱟ ᱢᱟᱱᱮ ᱜᱟᱶᱛᱟ ᱛᱟᱞᱟᱨᱮ ᱫᱩᱲᱩᱵ ᱦᱩᱭ ᱟᱠᱟᱱᱟ᱾ ᱡᱮᱛᱮ ᱟᱛᱳ ᱨᱮᱱ ᱢᱟᱹᱡᱷᱤ ᱵᱟᱵᱟ ᱵᱟᱠᱚ ᱪᱟᱞᱟᱣ ᱟᱠᱟᱱᱟ, ᱡᱮᱛᱮ ᱟᱛᱳ ᱨᱮᱱ ᱯᱟᱨᱜᱟᱱᱟ ᱵᱟᱠᱚ ᱪᱟᱞᱟᱣ ᱟᱠᱟᱱᱟ, ᱪᱮ ᱟᱨᱚ ᱥᱚᱢᱟᱡᱽ ᱨᱮᱱ ᱦᱚᱲ ᱛᱚ ᱵᱟᱠᱚ ᱪᱟᱞᱟᱣ ᱟᱠᱟᱱᱟ᱾ ᱢᱤᱫᱴᱤᱡ ᱴᱟᱺᱰᱤ ᱨᱮ ᱛᱤᱱᱟᱹᱜ 1 ᱞᱟᱠᱷ 2 ᱞᱟᱠᱷ ᱦᱚᱲ ᱠᱚ ᱡᱟᱣᱨᱟᱜ ᱛᱮ ᱪᱮᱫ ᱚᱱᱟ ᱢᱚᱛᱞᱚᱵ ᱡᱮᱛᱮ ᱟᱛᱳ ᱨᱮᱱ ᱠᱟᱱᱟ ᱠᱚ? ᱚᱱᱠᱟ ᱠᱟᱛᱷᱟ ᱫᱚ ᱵᱟᱝ ᱠᱟᱱᱟ᱾ ᱦᱮᱸ ᱥᱮ, ᱮᱱᱠᱷᱟᱱ ᱚᱱᱟ ᱫᱚ ᱱᱟᱦᱟᱜ ᱢᱤᱫᱴᱤᱡ ᱪᱷᱮᱛᱨᱚᱯᱷᱚᱞ ᱨᱮᱱ ᱠᱟᱱᱟ ᱠᱚ, ᱩᱱᱠᱩ ᱛᱟᱞᱟᱨᱮ ᱫᱩᱲᱩᱵ ᱦᱩᱭᱱᱟ ᱟᱨ ᱩᱱᱠᱩᱣᱟᱜ ᱠᱟᱹᱢᱤ ᱛᱟᱦᱮᱸᱜᱼᱟ ᱠᱤ ᱱᱚᱣᱟ ᱵᱚᱱ ᱪᱷᱟᱨᱟᱣᱟᱵᱚᱱ, ᱯᱟᱥᱱᱟᱣᱟᱵᱚᱱ ᱟᱨ ᱚᱸᱰᱮ ᱠᱷᱚᱱ ᱟᱨᱦᱚᱸ ᱵᱚᱱ ᱯᱟᱱᱛᱮ ᱧᱟᱢᱟ, ᱦᱚᱲ ᱴᱷᱮᱱ ᱚᱱᱟ ᱠᱟᱛᱷᱟ ᱵᱚᱱ ᱩᱪᱷᱟᱹᱱᱟ ᱟᱨ ᱩᱱᱠᱩ ᱪᱮᱫ ᱠᱚ ᱢᱮᱱ ᱨᱩᱣᱟᱹᱲᱮᱜᱼᱟ, ᱚᱱᱟ ᱦᱩᱱᱟᱹᱝ ᱫᱚᱥᱟᱨ ᱥᱮᱨᱢᱟ ᱫᱩᱲᱩᱵ ᱫᱚᱨᱠᱟᱨᱚᱜ ᱠᱟᱱᱟ, ᱭᱟ ᱛᱮᱥᱟᱨ ᱥᱮᱨᱢᱟ ᱫᱩᱲᱩᱵ ᱫᱚᱨᱠᱟᱨᱚᱜ ᱠᱟᱱᱟ, ᱭᱟ 5 ᱥᱟᱞ ᱨᱮ ᱢᱤᱫ ᱫᱷᱟᱣ ᱫᱩᱲᱩᱵ ᱫᱚᱨᱠᱟᱨᱚᱜ ᱠᱟᱱᱟ᱾ ᱟᱢ ᱧᱮᱞᱟᱢ 77 ᱯᱚᱨᱮ ᱟᱥᱮᱠᱟ ᱥᱮᱠᱮᱱᱰ ᱫᱩᱯᱲᱩᱵ ᱵᱟᱹᱱᱩᱜ ᱟᱹᱱᱤᱡ ᱤᱱᱰᱤᱭᱟ ᱨᱮ᱾ ᱤᱱᱰᱤᱭᱟ ᱨᱮ ᱵᱟᱹᱱᱩᱜ ᱟᱹᱱᱤᱡ᱾ ᱮᱱᱠᱷᱟᱱ ᱟᱢ ᱠᱷᱟᱹᱞᱤᱢ ᱩᱪᱷᱟᱹᱱ ᱜᱤᱰᱤ ᱠᱟᱫᱟ ᱟᱨ ᱚᱱᱟ ᱛᱮᱜᱮᱢ ᱢᱮᱱᱟ ᱠᱤ ᱱᱚᱣᱟ ᱜᱮ ᱦᱩᱭᱩᱜ ᱫᱚᱨᱠᱟᱨ᱾ ᱵᱟᱭ ᱦᱩᱭᱩᱜᱼᱟ᱾ ᱪᱮᱫᱟᱜ ᱠᱤ ᱫᱮᱥ ᱡᱟᱹᱱᱤ ᱫᱤᱥᱚᱢ, ᱢᱟᱱᱮ ᱫᱮᱥ ᱡᱟᱹᱱᱤ ᱵᱷᱮᱥ ᱡᱟᱦᱟᱸ ᱵᱚᱱ ᱢᱮᱱ ᱟᱠᱟᱫ, ᱢᱟᱹᱡᱷᱤ, ᱨᱟᱡᱟ ᱡᱟᱹᱱᱤ ᱯᱚᱨᱡᱟ᱾ ᱮᱱᱠᱷᱟᱱ ᱱᱚᱣᱟ ᱡᱮ ᱩᱱᱟᱹᱜ ᱢᱟᱨᱟᱝ ᱪᱷᱮᱛᱨᱚᱯᱷᱚᱞ ᱠᱟᱱᱟ, ᱡᱮᱛᱮ ᱟᱹᱛᱩ ᱨᱮ ᱢᱟᱹᱡᱷᱤ ᱢᱮᱱᱟᱜ ᱠᱚᱣᱟ, ᱡᱮᱛᱮ ᱯᱤᱲ ᱯᱟᱨᱜᱟᱱᱟ, ᱛᱚᱨᱚᱯ ᱯᱟᱨᱜᱟᱱᱟ ᱢᱮᱱᱟᱜ ᱠᱚᱣᱟ, ᱟᱢ ᱛᱮᱦᱮᱧ ᱯᱟᱸᱪᱴᱤ 10ᱴᱤ ᱛᱮᱢ ᱯᱷᱟᱭᱥᱟᱞᱟᱭᱟ, ᱚᱱᱠᱟ ᱫᱚ ᱵᱟᱝ ᱦᱩᱭᱩᱜᱼᱟ᱾ ᱱᱚᱣᱟ ᱛᱮᱦᱮᱧ ᱡᱟᱦᱟᱸ ᱞᱮᱠᱟ ᱠᱤᱪᱷᱩ ᱜᱟᱱ ᱫᱷᱚᱨᱚᱢ ᱠᱚᱨᱮᱱᱟᱜ ᱮᱯᱮᱨᱦᱮᱸᱰᱮ ᱦᱩᱭᱩᱜ ᱠᱟᱱᱟ, ᱜᱟᱶᱛᱟ ᱫᱤᱭᱮ ᱜᱮ ᱱᱚᱣᱟ ᱠᱚᱨᱮᱱᱟᱜ, ᱮᱱᱠᱷᱟᱱ ᱱᱚᱣᱟ ᱫᱚ ᱥᱚᱢᱟᱡᱽ ᱨᱮᱱᱟᱜ ᱡᱤᱱᱤᱥ ᱠᱟᱱᱟ᱾ ᱥᱚᱢᱟᱡᱽ ᱨᱮᱱ ᱦᱚᱲ ᱠᱚ ᱫᱩᱲᱩᱵ ᱢᱤᱫᱚᱜ ᱫᱚᱨᱠᱟᱨᱚᱜ ᱠᱟᱱᱟ᱾ ᱮᱱᱠᱷᱟᱱ ᱱᱚᱣᱟ ᱟᱢ ᱫᱚ ᱚᱨᱜᱟᱱᱟᱭᱡᱟᱨ ᱠᱟᱱᱟᱭ ᱦᱩᱱᱟᱹᱝ, ᱟᱥᱮᱠᱟ ᱫᱚ ᱮᱡ ᱮ ᱥᱚᱝᱜᱚᱴᱷᱚᱱ ᱠᱟᱱᱟ, ᱥᱳᱥᱟᱞ ᱥᱚᱝᱜᱚᱴᱷᱚᱱ ᱠᱟᱱᱟ, ᱢᱚᱛᱞᱚᱵ ᱥᱳᱥᱟᱞ ᱢᱚᱛᱞᱚᱵ ᱪᱮᱫ? ᱨᱮᱡᱤᱥᱴᱟᱨᱰ ᱥᱳᱥᱟᱞ ᱥᱚᱝᱜᱚᱴᱷᱚᱱ, ᱢᱟᱱᱮ ᱥᱚᱢᱟᱡᱽ ᱨᱮ ᱠᱟᱹᱢᱤ ᱞᱟᱹᱜᱤᱫ ᱟᱡ ᱮ ᱥᱚᱝᱜᱚᱴᱷᱚᱱ ᱮ ᱨᱮᱡᱤᱥᱴᱨᱮᱥᱚᱱ ᱟᱠᱟᱫᱼᱟ᱾ ᱮᱱᱠᱷᱟᱱ ᱱᱩᱭ ᱦᱩᱱᱟᱹᱝ ᱛᱮᱦᱮᱧ ᱠᱟᱹᱢᱤ ᱫᱚᱨᱠᱟᱨ ᱠᱟᱱᱟ, ᱫᱩᱲᱩᱵ ᱫᱚᱨᱠᱟᱨ ᱠᱟᱱᱟ, ᱵᱟᱠᱷᱟᱱ ᱟᱨᱚ ᱡᱟᱦᱟᱸᱭ ᱜᱮᱠᱚ ᱵᱮᱱᱟᱣ ᱟᱠᱟᱫᱼᱟ ᱩᱱᱠᱩ ᱠᱚ ᱦᱩᱱᱟᱹᱝ ᱫᱩᱲᱩᱵ ᱫᱚᱨᱠᱟᱨᱚᱜ ᱠᱟᱱᱟ᱾ ᱞᱮᱠᱤᱱ ᱡᱤᱨᱳ ᱜᱮᱭᱟ, ᱵᱟᱠᱚ ᱫᱩᱲᱩᱵ ᱞᱮᱱᱟ ᱛᱟᱞᱟᱝ᱾ ᱟᱪᱪᱷᱟ, ᱱᱚᱣᱟ ᱚᱱᱟ ᱠᱟᱨᱚᱱ ᱛᱮᱜᱮ ᱪᱮᱫ ᱞᱟᱹᱜᱤᱫ ᱡᱟᱦᱟᱸ ᱠᱚ ᱴᱷᱟᱹᱣᱠᱟᱹ ᱞᱮᱜᱼᱟ, ᱱᱚᱣᱟ 10 ᱥᱟᱞ ᱵᱟᱫᱽ ᱨᱮ, 15 ᱥᱟᱞ ᱵᱟᱫᱽ ᱨᱮ ᱱᱚᱣᱟ ᱦᱩᱱᱟᱹᱝ ᱚᱰᱤᱴ ᱫᱚᱨᱠᱟᱨ ᱠᱟᱱᱟ᱾ ᱟᱫᱚ ᱱᱚᱣᱟ ᱴᱚᱞᱟ ᱨᱮᱠᱚ ᱜᱨᱚᱦᱚᱱ ᱠᱮᱜᱼᱟ ᱪᱮ ᱵᱟᱠᱚ ᱜᱨᱚᱦᱚᱱ ᱠᱮᱜᱼᱟ, ᱪᱮ ᱟᱠᱚ ᱪᱮᱫ ᱠᱚ ᱢᱮᱱ ᱦᱩᱭᱩᱜ ᱠᱟᱱᱟ, ᱵᱟᱝ ᱦᱩᱭᱩᱜ ᱠᱟᱱᱟ᱾ ᱦᱳᱭ, ᱮᱱᱠᱷᱟᱱ ᱱᱚᱣᱟ ᱵᱟᱠᱚ ᱚᱰᱤᱴ ᱞᱮᱫᱟ, ᱮᱱᱠᱷᱟᱱ ᱫᱚ ᱱᱚᱣᱟ ᱫᱚ ᱟᱱᱵᱷᱮᱞᱤᱰ ᱮᱱᱟ᱾ ᱢᱤᱫᱴᱤᱡ ᱡᱟᱵ ᱢᱮᱱᱟ ᱠᱚ ᱮᱠᱴ ᱵᱮᱱᱟᱣ ᱠᱟᱛᱮ ᱱᱤᱭᱚᱢᱟᱵᱟᱞᱤ ᱵᱮᱱᱟᱜᱼᱟ, ᱢᱤᱫᱴᱤᱡ ᱚᱫᱷᱤᱱᱤᱭᱚᱢ ᱵᱮᱱᱟᱣ ᱠᱟᱛᱮ ᱱᱤᱭᱚᱢᱟᱵᱟᱞᱤ ᱵᱮᱱᱟᱜᱼᱟ, ᱛᱚᱵᱮ ᱮᱱᱟᱝ ᱜᱮ ᱚᱱᱟ ᱠᱟᱹᱱᱩᱱ ᱦᱚᱸ ᱞᱟᱹᱜᱩᱜᱼᱟ ᱵᱷᱟᱨᱚᱛ ᱫᱤᱥᱚᱢ ᱨᱮ ᱥᱚᱝᱵᱤᱫᱷᱟᱱᱤᱠ ᱨᱩᱯ ᱛᱮ᱾ ᱚᱱᱠᱟ ᱜᱮ ᱡᱩᱫᱤ ᱩᱱᱠᱩ ᱠᱚ ᱢᱟᱱ ᱞᱤᱭᱟᱹ ᱠᱚ ᱚᱱᱟ ᱠᱚ ᱴᱷᱟᱹᱣᱠᱟᱹ ᱠᱮᱜᱼᱟ, ᱵᱟᱲᱟᱭ ᱠᱮᱜᱼᱟ ᱠᱚ ᱱᱚᱝᱠᱟ ᱦᱩᱭᱩᱜ ᱫᱚᱨᱠᱟᱨᱚᱜ ᱠᱟᱱᱟ, ᱠᱷᱟᱱ ᱫᱚᱥᱟᱨ ᱛᱮᱥᱟᱨ ᱥᱮᱨᱢᱟ ᱠᱷᱚᱱ ᱜᱮ ᱚᱱᱟ ᱨᱮᱱᱟᱝ ᱵᱟᱨᱮᱛᱮ ᱦᱩᱱᱟᱹᱝ ᱨᱤᱥᱟᱨᱪ ᱮᱱᱟᱞᱤᱥᱤᱥ ᱫᱚᱨᱠᱟᱨᱚᱜ ᱠᱟᱱᱟ᱾ ᱦᱚᱲᱟᱜ ᱨᱤᱭᱮᱠᱥᱚᱱ ᱪᱮᱫ ᱠᱟᱱᱟ, ᱟᱛᱳ ᱨᱮᱱ ᱢᱟᱹᱡᱷᱤ ᱢᱚᱬᱮ ᱦᱚᱲᱟᱜ ᱨᱤᱭᱮᱠᱥᱚᱱ ᱪᱮᱫ ᱠᱟᱱᱟ᱾ ᱪᱮᱫᱟᱜ ᱠᱤ ᱟᱹᱰᱤ ᱜᱟᱱ ᱱᱚᱝᱠᱟ ᱟᱫᱚ ᱛᱟᱞᱟᱝ ᱚᱛ ᱪᱤᱭᱟᱹ ᱫᱤᱥᱚᱢ ᱪᱤᱭᱟᱹ ᱟᱹᱛᱩ ᱡᱟᱦᱟᱸ ᱵᱚᱱ ᱛᱷᱟᱯᱚᱱ ᱠᱟᱜᱼᱟ, ᱮᱱᱠᱷᱟᱱ ᱚᱱᱟ ᱟᱹᱛᱩ ᱚᱠᱟ ᱞᱮᱠᱟ ᱛᱮᱠᱚ ᱛᱟᱞᱟᱠ ᱛᱮᱸᱜᱮᱱ ᱟᱠᱟᱜᱼᱟ, ᱚᱠᱟ ᱞᱮᱠᱟᱛᱮ ᱚᱱᱟ ᱨᱮᱱᱟᱜ ᱥᱤᱢᱟᱹ ᱠᱚ ᱛᱚᱞ ᱫᱚᱦᱚ ᱟᱠᱟᱜᱼᱟ, ᱚᱱᱟ ᱫᱚ ᱚᱱᱟ ᱟᱹᱛᱩ ᱨᱮᱱ ᱦᱚᱲ ᱜᱮᱠᱚ ᱵᱟᱰᱟᱭᱟ᱾ ᱚᱱᱟ ᱟᱹᱛᱩ ᱨᱮᱱ ᱦᱚᱲ ᱜᱮ ᱚᱱᱟ ᱫᱚ ᱵᱮᱥ ᱴᱷᱤᱠ ᱠᱚ ᱵᱟᱰᱟᱭᱟᱠᱚ᱾ ᱦᱮᱸ ᱥᱮ? ᱮᱱᱠᱷᱟᱱ ᱱᱚᱜᱼᱚ ᱱᱚᱣᱟ ᱡᱤᱱᱤᱥ ᱠᱚ ᱟᱵᱚ ᱵᱟᱲᱟᱭ ᱛᱟᱦᱮᱸ ᱫᱚᱨᱠᱟᱨᱚᱜ ᱠᱟᱱᱟ᱾ ᱞᱮᱠᱤᱱ ᱟᱵᱚ ᱱᱚᱣᱟ ᱠᱚ ᱵᱟᱠᱚ ᱯᱟᱥᱱᱟᱣ ᱞᱟᱹᱜᱤᱫ᱾ ᱮᱱᱠᱷᱟᱱ ᱱᱚᱣᱟ ᱠᱚᱫᱚ ᱢᱮᱱ ᱜᱤᱰᱤ ᱛᱮᱫᱚ ᱵᱟᱝ ᱦᱩᱭᱩᱜᱼᱟ᱾ ᱱᱤᱛᱚᱜ ᱦᱚᱸᱠᱚ ᱢᱮᱱᱟ ᱵᱮᱛᱠᱩᱸᱫᱽᱨᱤ ᱰᱟᱹᱦᱤ ᱨᱮ᱾ ᱮᱱᱠᱷᱟᱱ ᱵᱮᱛᱠᱩᱸᱫᱽᱨᱤ ᱰᱟᱹᱦᱤ ᱨᱮᱫᱚ ᱥᱚᱢᱟᱡᱽ ᱫᱚ ᱵᱟᱭ ᱦᱚᱦᱚ ᱞᱮᱫᱟ ᱫᱩᱲᱩᱵ᱾ ᱚᱸᱰᱮ ᱢᱟ ᱜᱩᱨᱩ ᱜᱚᱢᱠᱮ ᱟᱥᱮᱠᱟᱭ ᱦᱚᱦᱚ ᱞᱮᱫᱟ᱾ ᱟᱨ ᱚᱸᱰᱮ ᱫᱚ ᱡᱟᱦᱟᱸ ᱛᱤᱱᱟᱹᱜ ᱦᱚᱲ ᱠᱚ ᱪᱟᱞᱟᱣ ᱞᱮᱱᱟ, ᱡᱟᱦᱟᱸᱭ ᱠᱚ ᱟᱥᱮᱠᱟ ᱠᱚ ᱠᱩᱥᱤᱭᱟᱜ ᱛᱟᱦᱮᱸᱫ, ᱭᱟ ᱟᱥᱮᱠᱟ ᱛᱮ ᱡᱟᱦᱟᱸ ᱛᱤᱱᱟᱹᱜ ᱠᱚ ᱥᱮᱪᱮᱫ ᱞᱮᱱᱟ, ᱭᱟ ᱟᱥᱮᱠᱟ ᱛᱮ ᱡᱟᱦᱟᱸ ᱛᱤᱱᱟᱹᱜ ᱟᱭᱰᱤᱭᱳᱞᱚᱡᱤᱠᱟᱞᱤ ᱠᱚ ᱧᱟᱯᱟᱢ ᱞᱮᱱᱟ, ᱩᱱᱠᱩ ᱢᱮᱱᱮᱫ ᱞᱤᱧ ᱫᱚ ᱟᱥᱮᱠᱟ ᱥᱟᱞᱟᱜ ᱡᱟᱦᱟᱸ ᱛᱤᱱᱟᱹᱜ ᱠᱚ ᱡᱩᱲᱟᱹᱣ ᱞᱮᱱᱟ, ᱩᱱᱠᱩ ᱜᱮᱠᱚ ᱥᱮᱴᱮᱨ ᱞᱮᱱᱟ ᱚᱸᱰᱮ ᱫᱚ᱾ ᱦᱳᱭ, ᱩᱱᱠᱩ ᱠᱚ ᱥᱮᱴᱮᱨ ᱞᱮᱱᱟ, ᱡᱟᱦᱟᱸ ᱟᱥᱮᱠᱟ ᱟᱭᱰᱤᱭᱳᱞᱚᱡᱤ ᱵᱟᱨᱮᱛᱮ ᱠᱤᱪᱷᱩ ᱜᱟᱱ ᱠᱚ ᱵᱟᱲᱟᱭ ᱞᱮᱫᱟ, ᱩᱱᱠᱩ ᱠᱚ ᱥᱮᱴᱮᱨ ᱞᱮᱱᱟ᱾ ᱟᱨ ᱱᱚᱣᱟ ᱪᱤᱠᱟᱹᱜ ᱠᱟᱱᱟ, ᱮᱱᱠᱷᱟᱱ ᱩᱱᱠᱩ ᱛᱤᱱᱟᱹᱜ ᱠᱚ ᱯᱟᱥᱱᱟᱣ ᱠᱮᱜᱼᱟ, ᱱᱚᱣᱟ ᱦᱩᱱᱟᱹᱝ ᱡᱩᱫᱤ ᱥᱟᱠᱥᱮᱥ ᱠᱚᱜ ᱜᱮᱭᱟ ᱦᱩᱱᱟᱹᱝ, ᱡᱩᱫᱤ ᱚᱱᱟ ᱜᱮ, ᱢᱟᱱ ᱞᱤᱭᱟ ᱟᱹᱵᱤᱱ ᱡᱟᱦᱟᱸ ᱞᱮᱠᱟ ᱟᱹᱞᱤᱧᱟᱜ ᱠᱟᱛᱷᱟ ᱵᱤᱱ ᱟᱸᱡᱚᱢ ᱠᱮᱜᱼᱟ, ᱟᱨ ᱟᱹᱵᱤᱱ ᱥᱟᱶ ᱟᱹᱞᱤᱧ ᱠᱚᱱᱴᱤᱱᱤᱭᱩ ᱡᱩᱲᱟᱹᱣ ᱞᱤᱧ ᱛᱟᱦᱮᱱᱟ, ᱟᱨᱚ ᱞᱤᱧ ᱠᱩᱞᱤ ᱵᱤᱱᱟ, "ᱦᱮᱸ, ᱨᱚᱢᱮᱥ ᱵᱟᱹᱵᱩ, ᱢᱟᱥᱮ ᱪᱮᱫ ᱞᱮᱠᱟ ᱱᱚᱣᱟ ᱠᱷᱚᱵᱚᱨ ᱠᱚᱧ ᱢᱮᱛᱟᱫ ᱢᱮ ᱛᱟᱦᱮᱸᱫ ᱫᱚ, ᱪᱮᱫ ᱞᱮᱠᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱠᱚᱲᱟ ᱠᱚᱫᱚᱢ ᱧᱟᱢᱮᱫ ᱠᱚᱣᱟ ᱥᱮ ᱵᱟᱢ ᱧᱟᱢᱮᱫ ᱠᱚᱣᱟ?" ᱠᱷᱟᱱ ᱱᱚᱣᱟ ᱪᱤᱠᱟᱹ ᱟᱢ ᱦᱚᱸ ᱢᱤᱫᱴᱤᱡ ᱱᱚᱣᱟᱢ ᱵᱩᱡᱷᱟᱹᱣᱟ, ᱟᱨᱮ ᱵᱟᱝᱟ, ᱱᱚᱣᱟ ᱨᱮ ᱟᱵᱚ ᱠᱟᱹᱢᱤ ᱦᱩᱭᱩᱜ ᱫᱚᱨᱠᱟᱨᱚᱜ ᱠᱟᱱᱟ, ᱥᱚᱢᱟᱡᱽ ᱨᱮ ᱠᱚᱲᱟ ᱜᱤᱫᱽᱨᱟᱹ ᱠᱚ ᱥᱮᱪᱮᱫ ᱫᱚᱨᱠᱟᱨᱚᱜ ᱠᱟᱱᱟ᱾ ᱱᱚᱣᱟ ᱪᱤᱠᱟᱹ ᱟᱥᱮᱠᱟ ᱠᱚᱨᱟᱣ ᱜᱮ ᱵᱟᱭ ᱠᱚᱨᱟᱣ ᱞᱮᱫᱟ᱾ ᱤᱥᱠᱮ ᱵᱟᱫ ᱟᱯᱟᱱ ᱟᱹᱯᱤᱱ ᱮᱱᱟ ᱠᱚ, ᱡᱮᱛᱮ ᱵᱷᱮᱜᱟᱨ ᱵᱷᱮᱜᱟᱨ ᱠᱚ ᱩᱭᱦᱟᱹᱨ ᱠᱮᱜᱼᱟ, ᱵᱤᱦᱟᱨ ᱟᱞᱟᱜᱽ, ᱟᱥᱟᱢ ᱟᱞᱟᱜᱽ᱾ ᱮᱱᱠᱷᱟᱱ ᱵᱟᱝ, ᱥᱮᱱᱴᱨᱟᱞᱟᱭᱤᱡᱽ ᱩᱭᱦᱟᱹᱨ ᱫᱚᱨᱠᱟᱨᱚᱜ ᱠᱟᱱᱟ᱾ ᱡᱟᱦᱟᱸ ᱞᱮᱠᱟ ᱟᱵᱚ ᱛᱤᱞᱠᱟᱹ ᱦᱩᱞ ᱞᱤᱰᱟᱨᱥ, ᱟᱢ ᱡᱟᱦᱟᱸ ᱥᱴᱮᱴ ᱨᱮᱜᱮ ᱛᱟᱦᱮᱱ ᱢᱮ, ᱛᱤᱞᱠᱟᱹ ᱦᱩᱞ ᱨᱮᱱᱟᱜ ᱵᱤᱪᱟᱹᱨ ᱡᱟᱦᱟᱸ ᱠᱟᱱᱟ, ᱚᱱᱟ ᱟᱫᱷᱟᱨ ᱛᱮᱜᱮ ᱪᱟᱞᱟᱣ ᱦᱩᱭᱩᱜᱼᱟ᱾ ᱡᱩᱫᱤ ᱚᱱᱟ ᱠᱷᱚᱱᱮᱢ ᱵᱟᱦᱨᱮᱜᱼᱟ, ᱥᱟᱶᱛᱟ ᱠᱷᱚᱱ ᱟᱢ ᱮᱴᱟᱜᱟᱜ ᱜᱟᱶᱛᱟ ᱞᱮᱠᱟ ᱠᱟᱹᱢᱤ ᱥᱟᱱᱟᱢᱟ, ᱮᱱᱠᱷᱟᱱ ᱛᱤᱞᱠᱟᱹ ᱦᱩᱞ ᱞᱤᱰᱟᱨᱥ ᱫᱚ ᱚᱸᱰᱮ ᱫᱚ ᱵᱟᱭ ᱜᱚᱲᱚᱣᱟᱢᱟ᱾ ᱚᱸᱰᱮ ᱫᱚ ᱛᱤᱞᱠᱟᱹ ᱦᱩᱞ ᱞᱤᱰᱟᱨᱥ ᱫᱚ ᱵᱮᱱᱟᱨ ᱫᱚ ᱵᱟᱢ ᱤᱭᱩᱡᱽ ᱫᱟᱲᱮᱭᱟᱜᱼᱟ᱾ ᱪᱮ ᱛᱤᱞᱠᱟᱹ ᱦᱩᱞ ᱞᱤᱰᱟᱨᱥ ᱫᱚ ᱠᱳᱱᱳ ᱵᱮᱱᱟᱨ ᱜᱮ ᱵᱟᱝ ᱠᱟᱱᱟ, ᱮᱱᱠᱷᱟᱱ ᱟᱢ ᱫᱚ ᱛᱟᱭᱱᱚᱢ ᱫᱚ ᱚᱸᱰᱮ ᱫᱚᱢ ᱪᱟᱵᱟᱜᱼᱟ᱾ ᱮᱱᱠᱷᱟᱱ ᱱᱚᱜᱼᱚ ᱱᱚᱣᱟ ᱜᱮ ᱟᱥᱮᱠᱟ ᱦᱩᱱᱟᱹᱝ ᱯᱩᱨᱟᱹ ᱥᱮᱱᱴᱨᱟᱞᱟᱭᱤᱡᱽ ᱞᱮᱵᱮᱞ ᱨᱮ ᱠᱟᱹᱢᱤ ᱫᱚᱨᱠᱟᱨ ᱛᱟᱦᱮᱸᱜᱼᱟ᱾ ᱟᱨ ᱡᱩᱫᱤ ᱠᱟᱹᱢᱤ ᱠᱮᱭᱟ ᱦᱩᱱᱟᱹᱝ, ᱮᱱᱠᱷᱟᱱ 5 ᱥᱟᱞ, 10 ᱥᱟᱞ ᱵᱷᱤᱛᱤᱨ ᱨᱮᱜᱮ ᱱᱚᱣᱟ ᱢᱤᱫᱴᱤᱡ ᱵᱷᱩᱪᱟᱞ ᱦᱮᱡ ᱠᱚᱜᱼᱟ᱾ ᱢᱟ ᱪᱚᱞᱚ, 100% ᱵᱟᱝ ᱦᱩᱭ ᱠᱚᱜᱼᱟ, ᱱᱚᱝᱠᱟᱱ ᱠᱟᱛᱷᱟ ᱵᱟᱝ ᱠᱟᱱᱟ ᱠᱤ 100% ᱦᱩᱭᱩᱜᱼᱟ, ᱚᱱᱠᱟᱱ ᱠᱟᱛᱷᱟ ᱵᱟᱝ ᱠᱟᱱᱟ᱾ ᱡᱮᱛᱮ ᱵᱚᱸᱜᱟ ᱵᱩᱨᱩ ᱵᱟᱭ ᱜᱟᱱᱚᱜᱼᱟ᱾ ᱟᱨ ᱪᱮᱫᱟᱜ ᱠᱤ ᱟᱵᱚ ᱫᱚ ᱥᱮᱨᱣᱟ ᱦᱤᱥᱟᱹᱵ ᱛᱮᱵᱚᱱ ᱪᱟᱞᱟᱜᱼᱟ᱾ ᱥᱮᱨᱣᱟ ᱢᱚᱛᱞᱚᱵ ᱫᱮᱥ ᱪᱚᱝ ᱟᱹᱪᱩᱨᱚᱜ ᱠᱟᱱ, ᱫᱤᱥᱚᱢ ᱪᱚᱝ ᱵᱤᱦᱩᱨᱚᱜ ᱠᱟᱱᱟ, ᱠᱟᱛᱷᱟ ᱵᱤᱱ ᱵᱟᱲᱟᱭ ᱜᱮᱭᱟ ᱯᱟᱞᱮᱱ᱾ ᱟᱵᱚ ᱫᱚ ᱪᱟᱸᱫᱚ ᱡᱟᱦᱟᱸ ᱞᱮᱠᱟᱭ ᱟᱹᱪᱩᱨᱚᱜᱼᱟ, ᱚᱱᱠᱟᱛᱮ ᱫᱤᱱ ᱛᱟᱵᱚᱱ ᱵᱚᱫᱚᱞᱚᱜᱼᱟ᱾ ᱥᱚᱢᱚᱭ ᱦᱤᱥᱟᱹᱵ ᱫᱚ ᱵᱟᱭ ᱪᱟᱞᱟᱜᱼᱟ ᱠᱤ ᱥᱟᱱᱰᱮ, ᱢᱟᱱᱰᱮ, ᱴᱤᱭᱩᱥᱰᱮ ᱦᱤᱥᱟᱹᱵ ᱫᱚ ᱵᱟᱭ ᱪᱟᱞᱟᱜᱼᱟ᱾ ᱵᱚᱸᱜᱟ ᱵᱩᱨᱩ ᱦᱚᱸ ᱫᱤᱱ ᱦᱤᱥᱟᱹᱵ ᱫᱚ ᱵᱟᱵᱚᱱ ᱞᱮᱠᱷᱟ ᱡᱚᱠᱷᱟᱭᱟ᱾ ᱟᱵᱚ ᱫᱚ ᱵᱚᱸᱜᱟ ᱫᱚ ᱪᱟᱸᱫᱚ ᱦᱤᱥᱟᱹᱵ ᱵᱚᱱ ᱞᱮᱠᱷᱟᱭᱟ᱾ ᱠᱷᱟᱱ ᱚᱠᱚᱭ ᱪᱟᱸᱫᱚ ᱪᱚ ᱟᱹᱰᱤ ᱥᱚᱸᱜᱮ ᱯᱟᱨᱚᱢᱚᱜᱼᱟᱭ, ᱚᱠᱚᱭ ᱪᱟᱸᱫᱚ ᱛᱚ ᱵᱟᱹᱭ ᱵᱟᱹᱭᱚᱜᱼᱟᱭ᱾ ᱮᱱᱠᱷᱟᱱ ᱚᱱᱟ ᱡᱩᱫᱤ ᱫᱤᱱ ᱟᱨ ᱛᱟᱹᱨᱤᱠᱷ ᱦᱤᱥᱟᱹᱵ ᱡᱩᱫᱤ ᱵᱤᱱ ᱞᱮᱠᱷᱟᱭᱟ, ᱮᱱᱠᱷᱟᱱ ᱢᱤᱫ ᱵᱟᱨ ᱥᱮᱨᱢᱟ ᱟᱹᱵᱤᱱ ᱵᱤᱱ ᱛᱟᱭᱱᱚᱢ ᱜᱚᱫᱚᱜᱼᱟ᱾ ᱟᱨ ᱵᱟᱠᱷᱟᱱ ᱢᱟᱜᱽ ᱵᱚᱸᱜᱟ ᱵᱟᱦᱟ ᱵᱚᱸᱜᱟᱭ ᱵᱚᱞᱚᱱᱟ, ᱟᱨ ᱟᱹᱵᱤᱱ ᱢᱟᱜᱽ ᱵᱟᱦᱟ ᱵᱚᱸᱜᱟ ᱨᱮᱦᱚᱸ ᱵᱟᱦᱟ ᱤᱭᱟᱹ ᱜᱮᱵᱤᱱ ᱵᱚᱸᱜᱟᱜᱼᱟ᱾ ᱡᱟᱦᱟᱸ ᱞᱮᱠᱟ ᱱᱤᱛᱚᱜ ᱫᱟᱸᱥᱟᱭ ᱵᱚᱸᱜᱟ ᱨᱮᱦᱚᱸ ᱟᱹᱵᱤᱱ ᱥᱚᱦᱨᱟᱭ ᱵᱚᱸᱜᱟ ᱵᱤᱱ ᱵᱚᱸᱜᱟᱜᱼᱟ, ᱮᱱᱠᱷᱟᱱ ᱱᱚᱝᱠᱟ ᱫᱚ ᱵᱟᱝ ᱦᱩᱭᱩᱜᱼᱟ᱾ ᱮᱱᱠᱷᱟᱱ ᱚᱱᱟᱛᱮ ᱥᱚᱢᱟᱡᱽ ᱨᱮᱫᱚ, ᱥᱚᱢᱟᱡᱽ ᱨᱮᱱᱟᱜ ᱚᱱᱠᱟ ᱜᱮ ᱡᱟᱦᱟᱸ ᱥᱮᱨᱣᱟ ᱠᱚ, ᱪᱟᱸᱫᱚ ᱠᱚ ᱧᱮᱞ ᱠᱚᱣᱟ, ᱪᱟᱸᱫᱚ ᱧᱮᱞ ᱠᱟᱛᱮ ᱜᱮᱠᱚ ᱫᱤᱱ ᱠᱚ ᱴᱷᱟᱹᱣᱠᱟᱹᱭᱟ, ᱪᱟᱸᱫᱚ ᱧᱮᱞ ᱠᱟᱛᱮ ᱜᱮ ᱵᱚᱸᱜᱟ ᱵᱩᱨᱩ ᱦᱩᱭᱩᱜᱼᱟ᱾ ᱟᱨ ᱱᱚᱣᱟ ᱢᱟᱦᱟ, ᱥᱤᱸᱜᱤ ᱢᱟᱦᱟ ᱪᱮ ᱚᱛᱮ ᱢᱟᱦᱟ ᱪᱮ ᱵᱟᱞᱮ ᱢᱟᱦᱟ, ᱱᱚᱣᱟ ᱠᱚᱫᱚ ᱵᱟᱠᱚ ᱧᱮᱞᱟ ᱛᱚ ᱟᱵᱚᱨᱮᱱ ᱫᱚ᱾ ᱟᱵᱚ ᱫᱚᱵᱚᱱ ᱧᱮᱞᱟ ᱪᱟᱸᱫᱚ᱾ ᱟᱪᱪᱷᱟ, ᱱᱩᱭ ᱪᱟᱸᱫᱚ ᱡᱩᱫᱤ ᱱᱚᱰᱮ ᱚᱰᱚᱠ ᱮᱱᱟᱭ, ᱢᱩᱞᱩᱜ ᱮᱱᱟᱭ, ᱢᱩᱞᱩᱜ ᱠᱟᱛᱮ ᱢᱚᱬᱮ ᱢᱟᱦᱟ, ᱠᱩᱱᱟᱹᱢᱤ ᱮᱱᱟᱭ, ᱟᱢᱵᱟᱵᱟᱹᱥᱭᱟᱹ ᱮᱱᱟᱭ, ᱚᱱᱟ ᱦᱤᱥᱟᱹᱵ ᱛᱮ ᱟᱵᱚᱣᱟᱜ ᱫᱚ ᱵᱚᱸᱜᱟ ᱵᱩᱨᱩ᱾ ᱟᱪᱪᱷᱟ ᱜᱚᱢᱠᱮ, ᱱᱤᱛᱚᱜ ᱱᱚᱣᱟ ᱡᱚ ᱵᱷᱮᱴ 77 ᱢᱚᱥᱤᱦᱟ ᱨᱮ ᱡᱟᱦᱟᱸ ᱠᱚ ᱴᱷᱟᱹᱣᱠᱟᱹ ᱞᱮᱜᱼᱟ, ᱟᱪᱪᱷᱟ, ᱱᱤᱛᱚᱜ ᱠᱚ ᱚᱰᱤᱴ ᱨᱩᱣᱟᱹᱲ ᱠᱷᱟᱱ ᱫᱚ ᱪᱮᱫ ᱞᱮᱠᱟ ᱦᱩᱭᱩᱜᱼᱟ? ᱱᱚᱣᱟ ᱠᱚ ᱚᱰᱤᱴ ᱠᱷᱟᱱ ᱢᱟ ᱟᱹᱰᱤ ᱱᱟᱯᱟᱭᱚᱜᱼᱟ᱾ ᱟᱨ ᱱᱚᱣᱟ ᱨᱮ ᱯᱩᱨᱟᱹ ᱚᱱᱟ, ᱢᱚᱛᱞᱚᱵ, ᱪᱮᱫ ᱤᱧ ᱢᱮᱱᱟ, ᱴᱟᱥᱟᱱ, ᱟᱹᱰᱤ ᱪᱮᱦᱨᱟ ᱰᱤᱵᱮᱴ ᱦᱤᱡᱩᱜᱼᱟ᱾ ᱰᱤᱵᱮᱴ, ᱚᱱᱟ ᱠᱷᱟᱹᱛᱤᱨ ᱞᱤᱧ ᱢᱮᱛᱟᱣ ᱠᱟᱱᱟ, ᱢᱟᱱᱮ ᱫᱩᱲᱩᱵ ᱯᱮ, ᱛᱚᱵᱮ ᱥᱮᱢ ᱴᱷᱤᱠᱟᱹ ᱫᱟᱲᱮᱭᱟᱜᱼᱟ ᱠᱤ ᱥᱚᱢᱟᱡᱽ ᱨᱮ ᱛᱤᱱᱟᱹᱜ ᱥᱟᱥᱟᱜ᱾ ᱟᱢ ᱢᱟ ᱥᱮᱱᱴᱨᱟᱞ ᱞᱮᱵᱮᱞ ᱟᱭᱳᱡᱚᱠ ᱜᱮ ᱵᱟᱢ ᱵᱮᱱᱟᱣ ᱞᱮᱱᱟ᱾ ᱢᱤᱫᱴᱤᱡ ᱥᱮᱱᱴᱨᱟᱞ ᱞᱮᱵᱮᱞ ᱟᱭᱳᱡᱚᱠ ᱵᱮᱱᱟᱜ ᱫᱚᱨᱠᱟᱨᱚᱜ ᱠᱟᱱᱟ ᱠᱤ ᱫᱮᱥ ᱨᱮᱱ ᱦᱚᱲ ᱪᱮᱠᱟᱛᱤᱧ ᱫᱩᱲᱩᱵᱼᱟ᱾ ᱡᱟᱦᱟᱸ ᱟᱵᱚᱣᱟᱜ ᱴᱟᱨᱜᱮᱴ ᱠᱟᱱᱟ, ᱛᱤᱞᱠᱟᱹ ᱦᱩᱞ ᱞᱤᱰᱟᱨᱥ ᱨᱮᱱ ᱠᱚᱲᱟ ᱠᱚ ᱱᱚᱣᱟ ᱢᱮᱱ ᱟᱠᱟᱫ ᱠᱚᱣᱟ, ᱥᱚᱢᱟᱡᱽ ᱨᱮᱢᱟ ᱯᱮ ᱠᱟᱹᱢᱤ ᱠᱟᱱᱟ, ᱞᱮᱠᱤᱱ ᱥᱚᱢᱟᱡᱽ ᱨᱮ ᱡᱮᱛᱮ ᱦᱚᱲ ᱟᱯᱟᱱ ᱟᱹᱯᱤᱱ ᱟᱹᱛᱩ ᱨᱤᱱ ᱢᱟᱹᱡᱷᱤ ᱵᱟᱵᱟ ᱠᱚ 2024 ᱨᱮᱱᱟᱜ ᱟᱵᱚ ᱵᱚᱱ ᱢᱮᱱᱮᱜᱼᱟ, ᱟᱫᱚ ᱚᱱᱟ ᱢᱟᱲᱟᱝ ᱨᱮ ᱭᱟ ᱛᱟᱭᱱᱚᱢ ᱨᱮ ᱡᱟᱦᱟᱸ ᱜᱮ ᱦᱩᱭᱩᱜᱼᱟ, 2024 ᱞᱩᱜᱩ ᱵᱩᱨᱩ ᱜᱷᱟᱱᱴᱟ ᱵᱟᱲᱤ ᱨᱮ ᱡᱮᱛᱮ ᱟᱹᱛᱩ ᱠᱷᱚᱱ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱟᱯᱟᱱ ᱟᱹᱯᱤᱱ ᱟᱹᱛᱩ ᱠᱷᱚᱱ ᱛᱤᱞᱠᱟᱹ ᱦᱩᱞ ᱞᱤᱰᱟᱨᱥ ᱠᱚ ᱤᱫᱤ ᱠᱚᱣᱟ ᱠᱚ᱾ ᱟᱨ ᱛᱤᱞᱠᱟᱹ ᱦᱩᱞ ᱞᱤᱰᱟᱨᱥ ᱠᱚᱲᱟ ᱩᱱᱤ ᱪᱮᱫ ᱞᱮᱠᱟᱛᱮ ᱟᱡᱤᱡ ᱢᱟᱹᱡᱷᱤ ᱵᱟᱵᱟᱭ ᱤᱫᱤᱭᱮᱭᱟ, ᱚᱱᱟ ᱫᱚ ᱟᱡ ᱮ ᱵᱟᱰᱟᱭᱟ᱾ ᱟᱨ ᱟᱢ ᱢᱤᱫᱴᱤᱡ ᱫᱤᱱ ᱴᱷᱟᱹᱣᱠᱟᱹᱜᱼᱟ ᱱᱟᱦᱟᱜ 2024 ᱠᱚᱨᱮ, ᱟᱨ ᱯᱩᱨᱟᱹ ᱵᱷᱟᱨᱚᱛ ᱫᱤᱥᱚᱢ ᱨᱮᱱ ᱢᱟᱹᱡᱷᱤ ᱠᱚ, ᱯᱟᱨᱜᱟᱱᱟ ᱠᱚ, ᱚᱱᱟ ᱞᱩᱜᱩ ᱵᱩᱨᱩ ᱜᱷᱟᱱᱴᱟ ᱵᱟᱲᱤ ᱨᱮ ᱡᱟᱦᱟᱸᱭ ᱥᱮᱫᱟᱭ ᱠᱚ ᱢᱮᱱ ᱞᱮᱫᱟ ᱟᱵᱚ ᱦᱟᱲᱟᱢ ᱠᱚ, 12 ᱢᱟᱥ ᱤᱭᱟᱹ ᱡᱟᱦᱟᱸ ᱚᱱᱟ ᱠᱚ ᱡᱟᱦᱟᱸ 12 ᱪᱟᱸᱫᱚ ᱠᱚ ᱟᱪᱟᱨ ᱢᱤᱫ ᱵᱤᱪᱟᱹᱨ ᱢᱤᱫ ᱞᱟᱫᱟᱜ ᱞᱮᱠᱟ, ᱟᱵᱚ ᱵᱚᱱ ᱪᱮᱥᱴᱟᱭᱟ ᱠᱤ ᱟᱵᱚᱣᱟᱜ ᱥᱮᱨᱣᱟ ᱨᱮ ᱡᱟᱦᱟᱸ ᱜᱮ ᱢᱮᱱᱟᱜ ᱟᱠᱟᱫ, ᱱᱤᱛᱚᱜ ᱦᱟᱹᱵᱤᱡ ᱡᱟᱦᱟᱸ ᱜᱮᱵᱚᱱ ᱵᱟᱧᱪᱟᱣ ᱟᱹᱜᱩ ᱟᱠᱟᱫ, ᱱᱚᱣᱟ ᱟᱵᱚ ᱚᱸᱰᱮ ᱵᱚᱱ ᱜᱟᱞᱚᱪᱟ᱾ ᱟᱨ ᱱᱚᱰᱮ ᱚᱱᱟ ᱢᱤᱫᱴᱤᱡ, ᱚᱱᱟ ᱟᱵᱚᱣᱟᱜ ᱚᱱᱟ ᱢᱤᱫᱴᱤᱡ ᱩᱭᱦᱟᱹᱨ ᱠᱟᱱᱟ, ᱢᱟᱱᱮ ᱥᱚᱢᱟᱡᱽ ᱞᱟᱹᱜᱤᱫ ᱩᱭᱦᱟᱹᱨ ᱠᱟᱱᱟ, ᱥᱚᱢᱟᱡᱽ ᱠᱷᱚᱱ ᱵᱟᱦᱨᱮ ᱫᱚ ᱵᱟᱝ, ᱥᱚᱢᱟᱡᱽ ᱞᱟᱹᱜᱤᱫ ᱩᱭᱦᱟᱹᱨ ᱠᱟᱱᱟ ᱠᱤ ᱥᱚᱢᱟᱡᱽ ᱨᱤᱱ ᱦᱚᱲ ᱢᱤᱫ ᱴᱷᱮᱱ ᱵᱚᱱ ᱤᱫᱤ ᱡᱟᱨᱣᱟ ᱠᱚᱣᱟ ᱟᱨ ᱩᱱᱠᱩᱣᱟᱜ ᱪᱮᱫ ᱩᱭᱦᱟᱹᱨ ᱠᱟᱱᱟ ᱚᱱᱟ ᱵᱚᱱ ᱟᱸᱡᱚᱢᱟ, ᱚᱱᱟ ᱵᱚᱱ ᱚᱞᱟ, ᱚᱱᱟ ᱵᱚᱱ ᱛᱚᱞᱟ᱾ ᱟᱨᱦᱚᱸ ᱚᱱᱠᱟ ᱜᱮ ᱦᱤᱡᱩᱜ ᱠᱟᱱ ᱟᱨᱦᱚᱸ ᱦᱟᱡᱟᱨ ᱦᱟᱡᱟᱨ ᱥᱟᱞ ᱞᱟᱹᱜᱤᱫ ᱚᱱᱟ ᱟᱵᱚᱨᱮᱱ ᱫᱮᱣ ᱠᱚ, ᱵᱷᱟᱹᱜᱤᱱ ᱠᱚ, ᱦᱚᱱ ᱠᱚ, ᱦᱚᱯᱚᱱ ᱠᱚ ᱚᱱᱟ ᱵᱚᱱ ᱵᱟᱧᱪᱟᱣ ᱫᱚᱦᱚ ᱟᱠᱚᱣᱟ᱾ ᱟᱪᱪᱷᱟ, ᱢᱩᱪᱟᱹᱫ ᱨᱮ ᱢᱟᱱᱮ ᱢᱩᱪᱟᱹᱫ ᱥᱚᱱᱫᱮᱥ ᱛᱟᱵᱤᱱ ᱪᱮᱫ ᱱᱚᱣᱟ ᱵᱷᱤᱰᱤᱭᱳ ᱨᱮ? ᱢᱩᱪᱟᱹᱫ ᱥᱟᱸᱫᱮᱥ ᱫᱚ ᱵᱟᱥ ᱱᱤᱭᱟᱹ ᱜᱮᱞᱤᱧ ᱢᱮᱱᱟ, ᱡᱟᱦᱟᱸ ᱛᱤᱱᱟᱹᱜ ᱜᱮ ᱜᱟᱶᱛᱟ ᱢᱮᱱᱟᱜᱼᱟ ᱵᱷᱟᱨᱚᱛ ᱫᱤᱥᱚᱢ ᱨᱮ, ᱟᱨ ᱟᱵᱚ ᱡᱩᱫᱤ ᱵᱚᱱ ᱢᱮᱱᱮᱜᱼᱟ ᱥᱟᱶᱛᱟ ᱞᱟᱹᱜᱤᱫ ᱵᱚᱱ ᱠᱟᱹᱢᱤᱭᱟ, ᱮᱱᱠᱷᱟᱱ ᱱᱤᱡᱮᱨ ᱡᱟᱦᱟᱸ ᱠᱷᱚᱱ ᱜᱟᱶᱛᱟ ᱯᱮ ᱩᱛᱱᱟᱹᱣ ᱟᱠᱟᱫᱼᱟ, ᱚᱸᱰᱮ ᱨᱤᱱ ᱢᱟᱹᱡᱷᱤ ᱠᱚ, ᱯᱟᱨᱜᱟᱱᱟ ᱠᱚ, ᱡᱟᱦᱟᱸ ᱜᱮ ᱥᱚᱢᱟᱡᱽ ᱛᱟᱵᱚᱱ ᱢᱮᱱᱟᱜ ᱟᱠᱟᱫ, ᱥᱚᱢᱟᱡᱽ ᱨᱮᱱ ᱢᱩᱬᱩᱫ ᱦᱚᱲ ᱠᱚ ᱢᱮᱱᱟᱜ ᱟᱠᱟᱫ ᱠᱚᱣᱟ, ᱱᱩᱠᱩ ᱫᱤᱭᱮ ᱜᱮ ᱟᱯᱮ ᱠᱟᱹᱢᱤ ᱯᱮ, ᱟᱞᱟᱜᱽ ᱛᱮᱫᱚ ᱟᱞᱚᱯᱮ ᱠᱟᱹᱢᱤᱭᱟ᱾ ᱱᱩᱠᱩ ᱫᱤᱭᱮ ᱜᱮ ᱟᱯᱮ ᱠᱟᱹᱢᱤ ᱯᱮ᱾ ᱱᱤᱥᱪᱤᱛ ᱜᱮ ᱠᱟᱱᱟ, ᱢᱤᱫ ᱫᱤᱱ ᱦᱤᱞᱳᱜ ᱟᱯᱮᱭᱟᱜ ᱜᱟᱶᱛᱟ ᱨᱮᱱᱟᱝ ᱧᱩᱛᱩᱢ ᱦᱚᱸ ᱞᱟᱦᱟ ᱥᱮᱫ ᱪᱟᱞᱟᱜᱼᱟ, ᱜᱟᱶᱛᱟ ᱨᱮᱱᱟᱝ ᱡᱟᱦᱟᱸ ᱮᱱᱮᱢ ᱠᱚ ᱢᱮᱱᱟᱜᱼᱟ, ᱱᱚᱣᱟ ᱠᱚᱦᱚᱸ ᱟᱹᱰᱤ ᱞᱟᱦᱟ ᱥᱮᱫ ᱟᱯᱮ ᱯᱮ ᱯᱩᱥᱴᱟᱹ ᱯᱩᱥᱴᱤ ᱯᱮ ᱠᱟᱹᱢᱤ ᱫᱟᱲᱮᱭᱟᱜᱼᱟ᱾ ᱟᱨ ᱥᱟᱶᱛᱟ ᱞᱟᱹᱜᱤᱫ ᱡᱟᱦᱟᱸ ᱩᱭᱦᱟᱹᱨ ᱞᱟᱹᱜᱤᱫ ᱟᱯᱮ ᱱᱚᱜᱼᱚᱭ ᱜᱟᱶᱛᱟ ᱠᱚᱯᱮ ᱵᱮᱨᱮᱫ ᱟᱠᱟᱫᱟ, ᱱᱚᱣᱟ ᱦᱚᱸ ᱥᱟᱠᱥᱮᱥ ᱦᱩᱭᱩᱜᱼᱟ᱾ ᱟᱨ ᱱᱤᱭᱟᱹ ᱜᱮ ᱟᱥᱟ ᱛᱟᱦᱮᱱᱟ ᱠᱤ ᱚᱠᱚᱭ ᱦᱚᱲ ᱦᱚᱸ ᱱᱤᱡᱮᱨ ᱞᱟᱹᱜᱤᱫ ᱫᱚ ᱟᱞᱚᱯᱮ ᱩᱭᱦᱟᱹᱨᱟ᱾ ᱡᱩᱫᱤ ᱥᱟᱶᱛᱟ ᱞᱟᱹᱜᱤᱫ ᱩᱭᱦᱟᱹᱨ ᱢᱮᱱᱟᱜᱼᱟ, ᱮᱱᱠᱷᱟᱱ ᱫᱚ ᱜᱟᱶᱛᱟ ᱯᱮ ᱵᱮᱱᱟᱣ ᱟᱠᱟᱫ ᱭᱟ ᱵᱟᱯᱮ ᱵᱮᱱᱟᱣ ᱟᱠᱟᱫ, ᱮᱱᱠᱷᱟᱱ ᱟᱯᱮᱭᱟᱜ ᱥᱟᱶᱛᱟ ᱞᱟᱹᱜᱤᱫ ᱫᱚ ᱡᱮᱛᱮ ᱦᱚᱲ ᱯᱮ ᱠᱟᱹᱢᱤ ᱫᱟᱲᱮᱭᱟᱜᱼᱟ᱾ ᱦᱮᱸ, ᱟᱨ ᱡᱩᱫᱤ ᱱᱚᱞᱮᱡᱽ ᱵᱟᱹᱱᱩᱜ ᱟᱹᱱᱤᱡ ᱥᱟᱶᱛᱟ ᱨᱮ ᱠᱟᱹᱢᱤ ᱞᱟᱹᱜᱤᱫ, ᱚᱱᱟ ᱞᱟᱹᱜᱤᱫ ᱛᱤᱞᱠᱟᱹ ᱞᱤᱰᱟᱨᱥ ᱟᱵᱮᱞᱮᱵᱚᱞ ᱢᱮᱱᱟᱭᱟ᱾ ᱥᱟᱢᱟᱡᱤᱠ, ᱥᱟᱝᱵᱤᱫᱷᱟᱱᱤᱠ, ᱱᱚᱣᱟ ᱵᱟᱱᱟᱨ ᱱᱚᱞᱮᱡᱽ ᱟᱯᱮ ᱮᱢᱟ ᱟᱯᱮᱭᱟ᱾ ᱟᱨ ᱠᱚᱱᱴᱤᱱᱤᱭᱩ ᱱᱚᱜᱼᱚᱭ ᱱᱟᱦᱟᱜ ᱜᱟᱯᱟ ᱢᱮᱭᱟᱝ ᱡᱟᱦᱟᱸ 11 ᱛᱟᱹᱨᱤᱠᱷ ᱠᱷᱚᱱ ᱟᱨᱚ ᱥᱮᱥᱚᱱ ᱪᱟᱞᱟᱜ ᱠᱟᱱᱟ, ᱱᱚᱣᱟ ᱚᱠᱴᱳᱵᱚᱨ ᱢᱟᱹᱦᱱᱟᱹ ᱨᱮᱱᱟᱝ 11 ᱛᱟᱹᱨᱤᱠᱷ ᱠᱷᱚᱱ ᱥᱮᱥᱚᱱ ᱮᱦᱚᱵᱚᱜᱼᱟ᱾ ᱞᱤᱝᱠ ᱱᱟᱦᱟᱜ ᱞᱟᱛᱟᱨ ᱨᱮᱦᱚᱸ ᱵᱷᱤᱰᱤᱭᱳ ᱨᱮᱯᱮ ᱧᱟᱢ ᱫᱟᱲᱮᱭᱟᱜᱼᱟ᱾ ᱮᱢ ᱞᱤᱧ ᱢᱮᱛᱟᱭᱟ, ᱨᱚᱢᱮᱥ ᱵᱚᱭᱦᱟ ᱞᱤᱧ ᱮᱢ ᱞᱤᱧ ᱢᱮᱛᱟᱭᱟ, ᱚᱱᱟᱨᱮ ᱨᱮᱡᱤᱥᱴᱨᱮᱥᱚᱱ ᱯᱮ᱾ ᱟᱨ ᱨᱮᱡᱤᱥᱴᱨᱮᱥᱚᱱ ᱠᱟᱛᱮᱫ ᱟᱯᱮ ᱦᱚᱸ ᱥᱟᱶᱛᱟ ᱨᱮᱱᱟᱝ ᱠᱟᱛᱷᱟ ᱠᱚ, ᱟᱨ ᱦᱩᱭ ᱫᱟᱲᱮᱭᱟᱜᱼᱟ ᱟᱯᱮ ᱡᱟᱦᱟᱸ ᱜᱟᱶᱛᱟ ᱨᱮᱜᱮ ᱯᱮ ᱠᱟᱹᱢᱤᱭᱟ, ᱢᱮᱱᱠᱷᱟᱱ ᱥᱟᱶᱛᱟ ᱨᱮᱱᱟᱝ ᱢᱤᱫᱴᱤᱡ ᱠᱟᱛᱷᱟ ᱠᱚ ᱵᱟᱲᱟᱭ ᱫᱚᱨᱠᱟᱨᱚᱜ ᱠᱟᱱᱟ᱾ ᱢᱟᱹᱡᱷᱤ ᱟᱹᱨᱤ ᱪᱮᱫ ᱠᱟᱱᱟ, ᱯᱟᱨᱜᱟᱱᱟ ᱟᱹᱨᱤ ᱪᱮᱫ ᱠᱟᱱᱟ, ᱞᱚ ᱵᱤᱨ ᱫᱚᱨᱵᱟᱨ ᱪᱮᱫ ᱠᱟᱱᱟ, ᱟᱹᱰᱤᱜᱟᱱ ᱟᱵᱚᱣᱟᱜ ᱯᱩᱲᱥᱤ ᱫᱩᱯᱲᱩᱵ ᱪᱮᱫ ᱠᱟᱱᱟ, ᱜᱷᱟᱴ ᱯᱟᱨᱜᱟᱱᱟ ᱚᱠᱚᱭ ᱠᱟᱱᱟᱭ, ᱟᱹᱰᱤᱜᱟᱱ ᱡᱤᱱᱤᱥ ᱢᱮᱱᱟᱜᱼᱟ ᱥᱟᱶᱛᱟ ᱨᱮᱱᱟᱜ᱾ ᱟᱨ ᱟᱵᱚᱱ ᱥᱚᱝᱵᱤᱫᱷᱟᱱ ᱨᱮ, ᱪᱮᱫᱟᱜ ᱠᱤ ᱵᱷᱟᱨᱚᱛ ᱫᱤᱥᱚᱢ ᱨᱮ ᱢᱮᱱᱟᱜ ᱵᱚᱱᱟ, ᱮᱱᱠᱷᱟᱱ ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱛᱚᱞ ᱟᱠᱟᱱᱟ᱾ ᱥᱚᱝᱵᱤᱫᱷᱟᱱ ᱨᱮᱱᱟᱜ ᱠᱤᱪᱷᱩ ᱜᱟᱱ ᱡᱩᱫᱤ ᱵᱚᱱ ᱵᱟᱲᱟᱭᱟ ᱦᱤᱥᱴᱨᱤ ᱠᱚ, ᱪᱮ ᱠᱤᱪᱷᱩ ᱜᱟᱱ ᱱᱤᱛᱚᱜ ᱟᱨᱴᱤᱠᱮᱞᱥ ᱠᱚ ᱡᱩᱫᱤ ᱵᱚᱱ ᱵᱟᱲᱟᱭᱟ, ᱡᱟᱦᱟᱸ ᱠᱚ ᱟᱵᱚ ᱞᱟᱹᱜᱤᱫ ᱠᱟᱱᱟ, ᱚᱱᱠᱟ ᱢᱟ ᱵᱟᱠᱚ ᱢᱮᱱᱟ ᱟᱹᱰᱤ ᱰᱷᱮᱨ ᱛᱟᱦᱮᱱᱟ, ᱞᱮᱠᱤᱱ ᱟᱵᱚ ᱞᱟᱹᱜᱤᱫ ᱡᱟᱦᱟᱸ ᱠᱚ ᱢᱮᱱᱟᱜᱼᱟ, ᱡᱩᱫᱤ ᱱᱚᱣᱟ ᱠᱚᱵᱚᱱ ᱵᱟᱲᱟᱭᱟ ᱟᱨ ᱪᱮᱛᱟᱱ ᱪᱮᱛᱟᱱ ᱨᱮᱦᱚᱸ ᱱᱚᱣᱟ ᱥᱚᱝᱵᱤᱫᱷᱟᱱ ᱵᱟᱨᱮᱛᱮ ᱡᱩᱫᱤ ᱵᱚᱱ ᱵᱟᱲᱟᱭᱟ, ᱮᱱᱠᱷᱟᱱ ᱟᱹᱰᱤ ᱜᱟᱱ ᱡᱤᱱᱤᱥ ᱟᱯᱮ ᱯᱮ ᱥᱟᱠᱥᱮᱥᱯᱷᱩᱞ ᱛᱟᱹᱨᱤᱠᱟ ᱛᱮ ᱱᱤᱡᱮᱨ ᱱᱤᱡᱮᱨ ᱜᱟᱶᱛᱟ ᱞᱟᱹᱜᱤᱫ ᱟᱯᱮ ᱯᱮ ᱠᱟᱹᱢᱤ ᱫᱟᱲᱮᱭᱟᱜᱼᱟ᱾ ᱟᱨ ᱟᱥᱟᱭᱟᱞᱤᱧ ᱡᱮᱛᱮ ᱦᱚᱲ ᱥᱟᱶᱛᱟ ᱞᱟᱹᱜᱤᱫ ᱜᱮ ᱠᱟᱹᱢᱤ ᱢᱟ, ᱟᱨ ᱥᱟᱶᱛᱟ ᱠᱷᱚᱱ ᱟᱞᱟᱜᱽ ᱮᱱᱮᱢ ᱫᱚ ᱟᱞᱚ ᱫᱚᱦᱚᱭ ᱢᱟ᱾ ᱥᱟᱶᱛᱟ ᱨᱮᱱᱟᱜ ᱡᱟᱦᱟᱸ ᱮᱱᱮᱢ ᱠᱟᱱᱟ, ᱡᱩᱫᱤ ᱥᱟᱶᱛᱟ ᱨᱮᱱ ᱦᱚᱲ ᱮᱱᱮᱢ ᱵᱟᱠᱚ ᱧᱟᱢ ᱫᱟᱲᱮᱭᱟᱜ ᱠᱟᱱᱟ, ᱮᱱᱠᱷᱟᱱ ᱥᱟᱶᱛᱟ ᱨᱮᱱ ᱦᱚᱲ ᱫᱩᱲᱩᱵ ᱠᱚᱯᱮ, ᱟᱭᱳᱡᱚᱠ ᱵᱮᱱᱟᱜ ᱯᱮ᱾ ᱢᱟᱱ ᱞᱤᱭᱟᱹ ᱡᱟᱦᱟᱸ ᱜᱮ ᱥᱚᱝᱜᱚᱴᱷᱚᱱ ᱢᱮᱱᱟᱜᱼᱟ, ᱟᱯᱮ ᱮᱨᱤᱭᱟ ᱨᱮ ᱡᱩᱫᱤ ᱥᱚᱠᱨᱤᱭᱚ ᱯᱮ ᱠᱟᱹᱢᱤ ᱠᱟᱱᱟ ᱯᱮ, ᱮᱱᱠᱷᱟᱱ ᱟᱯᱮᱭᱟᱜ ᱠᱟᱹᱢᱤ ᱫᱚ ᱪᱮᱫ ᱠᱟᱱᱟ? ᱡᱮᱛᱮ ᱢᱟᱹᱡᱷᱤ ᱠᱚ, ᱯᱟᱨᱜᱟᱱᱟ ᱠᱚ ᱟᱵᱚ ᱢᱤᱫ ᱴᱷᱮᱱ ᱵᱚᱱ ᱫᱩᱲᱩᱵ ᱠᱚᱣᱟ, ᱚᱱᱟᱨᱮ ᱡᱟᱦᱟᱸ ᱛᱤᱱᱟᱹᱝ ᱴᱟᱠᱟ ᱠᱷᱚᱨᱪᱟᱜᱼᱟ, ᱚᱱᱟᱨᱮ ᱡᱟᱦᱟᱸ ᱛᱤᱱᱟᱹᱝ ᱜᱮ ᱠᱟᱹᱣᱰᱤ ᱢᱩᱨᱟᱹᱭ ᱠᱷᱚᱨᱪᱟᱜᱼᱟ, ᱚᱱᱟ ᱫᱚ ᱟᱯᱮ ᱜᱟᱶᱛᱟ ᱵᱤᱭᱟᱨ ᱯᱮ ᱟᱨ ᱢᱟᱹᱡᱷᱤ ᱠᱚ, ᱯᱟᱨᱜᱟᱱᱟ ᱠᱚ ᱢᱤᱫ ᱴᱷᱮᱱ ᱫᱩᱲᱩᱵ ᱠᱚᱯᱮ᱾ ᱤᱧ ᱞᱟᱹᱭ ᱟᱯᱮ ᱠᱟᱹᱱᱟᱹᱧ, ᱡᱟᱦᱟᱸ ᱜᱮ ᱱᱟᱦᱟᱜ ᱜᱟᱶᱛᱟ ᱨᱮᱱᱟᱝ ᱮᱱᱮᱢ ᱯᱮ ᱩᱭᱦᱟᱹᱨᱮᱜᱼᱟ ᱥᱮ, ᱚᱱᱟ ᱠᱷᱚᱱ 10 ᱜᱩᱱᱟᱹ ᱥᱟᱶᱛᱟ ᱨᱮᱱᱟᱝ ᱮᱱᱮᱢ ᱢᱮᱱᱟᱜᱼᱟ ᱟᱨ ᱚᱱᱟ ᱟᱹᱰᱤ ᱥᱟᱠᱥᱮᱥᱞᱤ ᱟᱯᱮ ᱯᱮ ᱠᱟᱹᱢᱤ ᱫᱟᱲᱮᱭᱟᱜᱼᱟ᱾ ᱥᱟᱶᱛᱟ ᱨᱮᱱ ᱦᱚᱲ ᱟᱠᱚ ᱛᱮᱠᱚ ᱜᱚᱲᱚ ᱟᱯᱮᱭᱟ, ᱟᱠᱚ ᱛᱮᱠᱚ ᱚᱰᱚᱠᱚᱜᱼᱟ, ᱠᱳᱱᱳ ᱴᱟᱠᱟ ᱵᱟᱝ ᱞᱟᱜᱟᱜᱼᱟ, ᱯᱩᱭᱥᱟᱹ ᱵᱟᱝ ᱞᱟᱜᱟᱜᱼᱟ᱾ ᱪᱟᱸᱫᱟ, ᱢᱟᱱᱮ ᱪᱩᱨᱩᱡ ᱪᱟᱣᱞᱮ ᱴᱷᱮᱱ ᱠᱷᱚᱱ ᱠᱚ ᱮᱢᱟ᱾ ᱟᱵᱚᱣᱟᱜ ᱥᱚᱢᱟᱡᱽ ᱨᱮ ᱱᱚᱣᱟ ᱢᱮᱱᱟᱜᱼᱟ᱾ ᱮᱱᱠᱷᱟᱱ ᱱᱚᱣᱟ ᱟᱯᱮ ᱠᱟᱹᱢᱤ ᱯᱮ ᱛᱟᱵᱚ, ᱜᱟᱶᱛᱟ ᱨᱮᱱ ᱡᱟᱦᱟᱸ ᱛᱤᱱᱟᱹᱜ ᱠᱚᱲᱟ ᱠᱚ ᱢᱮᱱᱟᱜ ᱯᱮ, ᱡᱟᱦᱟᱸ ᱠᱚᱨᱮ ᱢᱟᱹᱡᱷᱤ ᱠᱚ ᱵᱟᱠᱚ ᱫᱩᱲᱩᱵ ᱫᱟᱲᱮᱭᱟᱜ ᱠᱟᱱᱟ, ᱯᱟᱨᱜᱟᱱᱟ ᱠᱚ ᱧᱮᱞᱮᱫ ᱠᱚᱣᱟ ᱵᱚᱱ᱾ ᱥᱮᱫᱟᱭ ᱫᱚᱠᱚ ᱢᱮᱱ ᱛᱟᱦᱮᱸᱫ, 2 ᱢᱟᱹᱦᱱᱟᱹ ᱨᱮ, 3 ᱢᱟᱹᱦᱱᱟᱹ ᱨᱮ ᱢᱟᱹᱡᱷᱤ ᱠᱚ, ᱯᱟᱨᱜᱟᱱᱟ ᱠᱚᱠᱚ ᱫᱩᱲᱩᱵ ᱛᱟᱦᱮᱸᱫ᱾ ᱟᱨ ᱪᱮᱫ ᱞᱮᱠᱟ ᱨᱟᱭᱨᱤᱛ ᱢᱮᱱᱟᱜᱼᱟ, ᱟᱹᱨᱤᱪᱟᱹᱞᱤ ᱢᱮᱱᱟᱜᱼᱟ, ᱦᱟᱨᱮᱠ ᱢᱟᱜᱽ ᱵᱚᱸᱜᱟ ᱯᱚᱨᱮ ᱦᱚᱸᱠᱚ ᱫᱩᱲᱩᱵ ᱛᱟᱦᱮᱸᱫ᱾ ᱟᱵᱚ ᱱᱤᱛᱚᱜ ᱦᱚᱸᱵᱚᱱ ᱫᱩᱲᱩᱵ ᱫᱟᱲᱮᱭᱟᱠᱚᱣᱟ ᱟᱵᱚᱨᱮᱱ ᱢᱟᱹᱡᱷᱤ ᱠᱚ, ᱯᱟᱨᱜᱟᱱᱟ ᱠᱚ᱾ ᱱᱚᱣᱟ ᱠᱟᱹᱢᱤ ᱠᱚᱨᱮ ᱡᱩᱫᱤ ᱠᱚᱲᱟ ᱠᱚᱠᱚ ᱪᱷᱩᱴᱟᱹᱜᱼᱟ, ᱱᱤᱥᱪᱤᱛ ᱜᱮ ᱠᱟᱱᱟ᱾ ᱟᱨ ᱟᱹᱛᱷᱟᱹᱲᱤ ᱵᱟᱠᱷᱟᱱ ᱟᱹᱞᱤᱧ ᱫᱚᱞᱤᱧ ᱢᱮᱱᱟ, ᱜᱟᱶᱛᱟ ᱫᱚ ᱟᱞᱚ ᱵᱮᱱᱟᱣ ᱢᱟ, ᱥᱤᱫᱷᱟᱹ ᱠᱟᱛᱷᱟ ᱠᱟᱱᱟ᱾ ᱥᱟᱶᱛᱟ ᱨᱮᱜᱮ ᱠᱟᱹᱢᱤ ᱢᱟ᱾ ᱟᱹᱞᱤᱧ ᱯᱚᱸᱰᱮ ᱦᱟᱥᱟ ᱢᱟᱹᱡᱷᱤ ᱵᱟᱵᱟ ᱦᱚᱯᱚᱱ, ᱯᱚᱸᱰᱮ ᱦᱟᱥᱟ ᱨᱮᱞᱤᱧ ᱠᱟᱹᱢᱤᱭᱟ, ᱡᱟᱦᱟᱸ ᱜᱮ ᱱᱟᱦᱟᱜ ᱠᱟᱹᱢᱤ ᱢᱮᱱᱟᱜᱼᱟ, ᱚᱱᱠᱟ ᱜᱮ ᱟᱨᱚ ᱢᱤᱫᱴᱤᱡ ᱞᱤᱧ ᱠᱟᱹᱢᱤᱭᱟ, ᱛᱟᱞᱥᱟᱜᱚᱨᱟ ᱨᱤᱱᱤᱡ ᱠᱚᱲᱟ ᱜᱤᱫᱽᱨᱟᱹ, ᱦᱮᱸ ᱵᱚᱭᱦᱟ, ᱫᱮ ᱟᱞᱮ ᱟᱹᱛᱩ ᱨᱮ ᱡᱟᱦᱟᱸ ᱞᱮᱠᱟ ᱞᱮ ᱠᱟᱹᱢᱤᱭᱟ, ᱟᱯᱮ ᱟᱹᱛᱩ ᱨᱮᱵᱚᱱ ᱠᱟᱹᱢᱤᱭᱟ᱾ ᱟᱨ ᱞᱟᱥᱴ ᱨᱮ ᱱᱚᱝᱠᱟ ᱡᱩᱫᱤ ᱠᱟᱹᱢᱤ ᱯᱮ ᱯᱩᱨᱟᱹᱣ ᱠᱮᱜᱼᱟ, ᱠᱟᱹᱢᱤ ᱡᱩᱫᱤ ᱥᱟᱠᱥᱮᱥ ᱮᱱᱟ, ᱟᱨ ᱚᱱᱟ ᱠᱟᱹᱢᱤ ᱥᱟᱠᱥᱮᱥ ᱯᱚᱨᱮ ᱟᱯᱮ ᱫᱚᱯᱮ ᱢᱮᱱ ᱫᱟᱲᱮᱭᱟᱜᱼᱟ ᱠᱤ ᱵᱟᱝᱟ, ᱟᱵᱚ ᱫᱚ ᱟᱪᱪᱷᱟ ᱢᱤᱫᱴᱤᱡ ᱧᱩᱛᱩᱢ ᱵᱚᱱ ᱫᱚᱦᱚᱭᱟ, ᱤᱱᱟᱹ ᱯᱚᱨᱮ ᱫᱚ ᱟᱯᱮ ᱫᱚ ᱟᱯᱮ ᱧᱩᱛᱩᱢ ᱯᱮ ᱫᱚᱦᱚ ᱫᱟᱲᱮᱭᱟᱜᱼᱟ᱾ ᱟᱨ ᱢᱟᱲᱟᱝ ᱫᱚ ᱠᱟᱹᱢᱤ ᱯᱮ, ᱤᱥᱠᱮ ᱵᱟᱫ ᱜᱮ ᱜᱟᱶᱛᱟ ᱨᱮᱱᱟᱜ ᱵᱮᱱᱟᱣ ᱨᱮᱱᱟᱜ ᱩᱭᱦᱟᱹᱨ ᱯᱮ᱾ ᱟᱨ ᱵᱟᱠᱷᱟᱱ ᱢᱮᱱᱟ ᱜᱟᱶᱛᱟ ᱢᱟᱲᱟᱝ ᱵᱚᱱ ᱵᱮᱱᱟᱣᱟ ᱟᱨ ᱚᱱᱟ ᱛᱮᱵᱚᱱ ᱠᱟᱹᱢᱤᱭᱟ, ᱚᱱᱠᱟ ᱫᱚ ᱵᱟᱝ᱾ ᱠᱟᱹᱢᱤ ᱠᱟᱹᱢᱤ ᱛᱮᱜᱮ ᱢᱮᱱᱟᱜᱼᱟ ᱟᱨ ᱠᱟᱹᱢᱤ ᱠᱟᱹᱢᱤ ᱛᱮᱜᱮ ᱜᱟᱶᱛᱟ ᱦᱚᱸ ᱥᱮᱴᱮᱨᱚᱜᱼᱟ᱾ ᱟᱹᱰᱤ ᱟᱹᱰᱤ ᱥᱟᱨᱦᱟᱣ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ ᱡᱟᱢᱥᱮᱫᱽᱯᱩᱨ ᱡᱷᱟᱲᱠᱷᱚᱸᱰ ᱠᱷᱚᱱ ᱱᱤᱭᱟᱹ ᱠᱚ ᱢᱮᱱᱛᱮ ᱟᱹᱰᱤ ᱟᱹᱰᱤ ᱥᱟᱨᱦᱟᱣ᱾ ᱟᱹᱵᱤᱱ ᱦᱚᱸ ᱥᱟᱨᱦᱟᱣ ᱞᱤᱧ ᱪᱟᱞ ᱟᱹᱵᱤᱱᱟ, ᱟᱹᱰᱤ ᱥᱚᱢᱚᱭ ᱵᱤᱱ ᱮᱢ ᱠᱮᱜᱼᱟ ᱟᱨ ᱟᱹᱰᱤ ᱜᱟᱱ ᱠᱟᱛᱷᱟ ᱵᱤᱱ ᱞᱟᱹᱭ ᱠᱮᱜᱼᱟ, ᱡᱟᱦᱟᱸ ᱤᱫᱤ ᱠᱟᱛᱮ ᱦᱚᱲ ᱦᱚᱸ ᱟᱹᱰᱤ ᱠᱚ ᱪᱮᱫ ᱫᱟᱲᱮᱭᱟᱜᱼᱟ ᱵᱟ ᱵᱟᱲᱟᱭ ᱫᱟᱲᱮᱭᱟᱜᱼᱟ ᱠᱚ᱾ ᱛᱚ ᱱᱮᱦᱚᱨ ᱛᱟᱦᱮᱱ ᱠᱟᱱᱟ ᱧᱮᱧᱮᱞᱤᱭᱟᱹ ᱠᱚᱴᱷᱮᱱ ᱫᱚ ᱱᱚᱣᱟ ᱵᱷᱤᱰᱤᱭᱳ ᱵᱮᱥᱤ ᱛᱮᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ᱾ ᱟᱨ ᱢᱩᱪᱟᱹᱫ ᱨᱮ ᱱᱚᱣᱟ ᱜᱮ ᱱᱮᱦᱚᱨ ᱛᱟᱦᱮᱱ ᱠᱟᱱᱟ, ᱡᱩᱫᱤ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱮᱱᱠᱷᱟᱱ ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱛᱚᱨᱟ ᱠᱟᱜ ᱢᱟ ᱟᱨ ᱵᱮᱞ ᱟᱭᱠᱚᱱ ᱦᱚᱸᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾